ᱜᱮ ᱠᱩᱢᱵᱽᱲᱩ ᱠᱟᱛᱮ᱾ ᱥᱟᱺᱜᱤᱧ ᱠᱷᱚᱱᱤᱧ ᱦᱮᱡ ᱟᱠᱟᱱ, ᱰᱷᱚᱸᱜᱟ ᱨᱮᱫᱚᱧ ᱫᱮᱡ ᱟᱠᱟᱱ, ᱚᱠᱟ ᱟᱫᱚᱧ ᱥᱮᱱᱚᱜ ᱠᱟᱱ, ᱞᱟᱹᱣᱲᱤᱭᱟᱹ ᱚᱠᱟᱢ ᱤᱫᱤᱧ ᱠᱟᱱ? ᱮᱦᱚ ᱮᱦᱚ ᱞᱟᱹᱣᱲᱤᱭᱟᱹ, ᱟᱞᱚᱢ ᱤᱫᱤᱧ ᱟᱹᱣᱲᱤᱭᱟᱹ, ᱡᱟᱦᱟᱸ ᱫᱤᱥᱚᱢ ᱥᱟᱹᱨᱤᱭᱟ, ᱤᱫᱤ ᱛᱮᱦᱚᱸ ᱚᱸᱰᱮᱢ ᱤᱫᱤᱧᱟ᱾ ᱠᱚᱵᱤ ᱠᱤᱥᱠᱩᱣᱟᱜ ᱠᱟᱛᱷᱟ᱾ ᱛᱮᱦᱮᱧ ᱡᱟᱦᱟᱸ ᱵᱚᱱ ᱜᱟᱞᱢᱟᱨᱟᱣ ᱠᱮᱫ, ᱚᱱᱟ ᱜᱟᱞᱢᱟᱨᱟᱣ ᱨᱮᱱᱟᱜ ᱢᱩᱬᱩᱫ ᱛᱮᱛᱮᱫ ᱦᱚᱸ ᱱᱚᱣᱟ ᱜᱮ᱾ ᱢᱤᱫ ᱫᱚ ᱱᱚᱰᱮ ᱪᱮᱫ ᱛᱟᱦᱮᱸ ᱠᱟᱱᱟ? ᱯᱟᱹᱛᱭᱟᱹᱣ᱾ ᱫᱚᱥᱟᱨ, ᱡᱤᱭᱟᱹᱲ ᱫᱚᱦᱚᱭ ᱥᱮ ᱪᱮᱫ ᱞᱮᱠᱟ ᱠᱟᱛᱮ ᱵᱚᱱ ᱵᱟᱧᱪᱟᱣ ᱫᱚᱦᱚᱭᱟ᱾ ᱛᱮᱥᱟᱨ ᱵᱮᱯᱟᱨ ᱦᱮᱡ ᱮᱱᱟ ᱟᱨᱴ ᱥᱮ ᱠᱟᱹᱨᱤ᱾ ᱟᱫᱚ ᱱᱚᱜᱼᱚ ᱱᱟ ᱯᱮᱭᱟ ᱥᱚᱵᱫᱚ, ᱯᱟᱹᱛᱭᱟᱹᱣ, ᱡᱤᱭᱟᱹᱲ ᱫᱚᱦᱚᱭ ᱟᱨ ᱢᱤᱫᱴᱟᱝ ᱵᱟᱰᱚᱦᱤ ᱞᱮᱠᱟ ᱠᱟᱹᱨᱤ, ᱱᱚᱜᱼᱚ ᱱᱟ ᱯᱮᱭᱟ ᱜᱮ ᱡᱤᱭᱚᱱ ᱥᱟᱶ ᱡᱚᱯᱲᱟᱣ᱾ ᱟᱫᱚ ᱚᱱᱟ ᱦᱚᱛᱮᱡ ᱛᱮ ᱡᱤᱭᱚᱱ ᱫᱚ ᱪᱮᱫ ᱠᱟᱱᱟ? ᱟᱨ ᱡᱤᱭᱚᱱ ᱠᱩᱠᱞᱤ ᱜᱮ ᱦᱮᱡ ᱮᱱᱟ ᱥᱟᱶᱦᱮᱫ᱾ ᱯᱮᱭᱟ ᱜᱟᱞᱢᱟᱨᱟᱣ ᱢᱤᱫ ᱠᱷᱟᱴᱚ ᱢᱟᱪᱷᱟ ᱛᱤᱧ ᱞᱟᱹᱭᱟ᱾ ᱡᱟᱱᱟᱢ ᱠᱷᱚᱱ ᱜᱚᱡᱚᱜ, ᱱᱮᱰᱮ ᱜᱮ ᱛᱟᱵᱚᱱ ᱡᱤᱭᱚᱱ᱾ ᱮᱱᱠᱷᱟᱱ ᱚᱱᱟ ᱡᱟᱱᱟᱢ ᱠᱷᱚᱱ ᱜᱚᱡᱚᱜ ᱦᱟᱹᱵᱤᱡ, ᱡᱟᱱᱟᱢ ᱛᱚᱨᱟ ᱠᱷᱚᱱ ᱤᱧ ᱪᱮᱫ ᱟᱛᱤᱧ ᱵᱟᱧᱪᱟᱜᱼᱟ? ᱯᱨᱚᱛᱷᱚᱢ ᱜᱮ ᱠᱩᱠᱞᱤ ᱦᱮᱡ ᱮᱱᱟ, ᱤᱧ ᱫᱚ ᱚᱠᱚᱭ? ᱚᱠᱟ ᱠᱷᱚᱱᱤᱧ ᱦᱮᱡ ᱮᱱᱟ? ᱚᱠᱟᱧ ᱪᱟᱞᱟᱜᱼᱟ? ᱪᱮᱫ ᱜᱮ ᱵᱟᱝ ᱤᱧᱟᱹᱜ ᱠᱟᱹᱢᱤ? ᱱᱚᱜᱼᱚᱭ ᱡᱮ ᱠᱩᱠᱞᱤ ᱡᱟᱱᱟᱢ ᱮᱱᱟ, ᱱᱚᱣᱟ ᱠᱩᱠᱞᱤ ᱯᱚᱨᱮ ᱜᱮ ᱢᱚᱱᱮ ᱢᱚᱱᱮ ᱛᱮ ᱢᱤᱫᱴᱟᱝ ᱯᱟᱹᱛᱭᱟᱹᱣ ᱦᱮᱡ ᱟᱹᱫᱤᱧᱟ᱾ ᱟᱸᱡᱚᱢ ᱠᱟᱛᱮ ᱦᱩᱭᱩᱜ, ᱦᱚᱲ ᱧᱮᱞ ᱠᱟᱛᱮ ᱦᱩᱭᱩᱜ, ᱢᱤᱫᱴᱟᱝ ᱨᱮᱣᱟᱡᱽ ᱦᱮᱡ ᱮᱱᱟ, ᱡᱟᱦᱟᱸ ᱯᱟᱹᱛᱭᱟᱹᱣ ᱪᱮᱛᱟᱱ ᱨᱮ ᱤᱧ ᱫᱩᱧ ᱛᱟᱲᱟᱢ ᱟᱠᱟᱫᱟ᱾ ᱟᱫᱚ ᱚᱱᱮ ᱡᱟᱱᱟᱢ ᱠᱷᱚᱱ ᱜᱩᱡᱩᱜ ᱦᱟᱹᱵᱤᱡ ᱤᱧ ᱚᱠᱟ ᱯᱟᱹᱛᱭᱟᱹᱣ ᱪᱮᱛᱟᱱ ᱨᱮ, ᱚᱠᱟ ᱯᱟᱹᱛᱭᱟᱹᱣ ᱨᱮ ᱤᱧ ᱰᱟᱦᱟᱨ ᱛᱮ ᱤᱧᱤᱧ ᱛᱟᱲᱟᱢ ᱟᱠᱟᱫᱟ, ᱚᱱᱟᱜᱮ ᱤᱧᱟᱹᱜ ᱡᱤᱭᱚᱱ ᱰᱟᱦᱟᱨ᱾ ᱟᱨ ᱚᱱᱟ ᱡᱤᱭᱚᱱ ᱰᱟᱦᱟᱨ ᱨᱮ ᱪᱮᱫ ᱠᱚᱧ ᱯᱟᱹᱛᱭᱟᱹᱣ ᱠᱟᱱᱟ, ᱚᱱᱟ ᱯᱟᱹᱛᱭᱟᱹᱣ ᱪᱮᱛᱟᱱ ᱛᱮ ᱤᱧᱟᱹᱜ ᱦᱮᱡ ᱮᱱᱟ ᱪᱮᱫ? ᱟᱪᱟᱨ᱾ ᱫᱚᱥᱟᱨ, ᱤᱧᱟᱹᱜ ᱵᱮᱵᱷᱟᱨ, ᱛᱮᱥᱟᱨ ᱤᱧᱟᱹᱜ ᱨᱚᱲ ᱜᱟᱞᱢᱟᱨᱟᱣ, ᱛᱷᱩᱛᱤ ᱜᱟᱞᱢᱟᱨᱟᱣ, ᱨᱟᱹᱭ ᱨᱤᱛ ᱟᱹᱨᱤᱪᱟᱹᱞᱤ᱾ ᱟᱨ ᱱᱚᱜᱼᱚᱭ ᱡᱮᱧ ᱞᱟᱹᱭ ᱠᱮᱫᱟ, ᱟᱪᱟᱨ ᱵᱮᱵᱷᱟᱨ, ᱛᱷᱩᱛᱤ ᱜᱟᱞᱢᱟᱨᱟᱣ, ᱨᱟᱹᱭ ᱨᱤᱛ ᱟᱹᱨᱤᱪᱟᱹᱞᱤ, ᱱᱚᱜᱼᱚ ᱱᱟ ᱠᱚᱜᱮ ᱦᱩᱭᱩᱜ ᱠᱟᱱᱟ᱾ ᱱᱚᱜᱼᱚ ᱱᱚᱰᱮ ᱢᱤᱫᱴᱟᱝ ᱥᱚᱵᱫᱚ ᱠᱚ ᱚᱞ ᱟᱠᱟᱫ, ᱡᱟᱦᱟᱸ ᱯᱷᱳᱠᱞᱳᱨ, ᱚᱠᱟ ᱤᱧ ᱯᱟᱹᱛᱭᱟᱹᱣ ᱠᱟᱱᱟ, ᱚᱱᱟ ᱞᱮᱠᱟᱜᱮ ᱤᱧᱟᱹᱜ ᱚᱱᱟ ᱟᱪᱟᱨ ᱵᱮᱵᱚᱦᱟᱨ ᱚᱱᱟᱜᱮ ᱛᱚᱞ ᱟᱠᱟᱱᱟ ᱟᱨ ᱚᱱᱟᱜᱮ ᱤᱧᱟᱹᱜ ᱛᱟᱲᱟᱢ ᱰᱟᱦᱟᱨ᱾ ᱟᱫᱚ ᱚᱱᱟ ᱤᱧᱟᱹᱜ ᱛᱟᱲᱟᱢ ᱰᱟᱦᱟᱨ ᱛᱤᱱᱟᱹᱜ ᱜᱟᱱ ᱥᱳᱜᱳᱲᱟ ᱥᱮ ᱤᱧᱟᱹᱜ ᱯᱟᱹᱛᱭᱟᱹᱣ ᱛᱤᱱᱟᱹᱜ ᱜᱟᱱ ᱱᱟᱯᱟᱭᱟ, ᱵᱷᱟᱜᱮᱭᱟ ᱥᱮ ᱵᱟᱝ ᱵᱷᱟᱜᱮᱭᱟ, ᱱᱚᱣᱟ ᱡᱩᱫᱤ ᱤᱧ ᱵᱟᱹᱧ ᱵᱟᱲᱟᱭᱟ, ᱤᱧ ᱪᱮᱫᱟᱜ ᱤᱧ ᱯᱟᱹᱛᱭᱟᱹᱣ ᱠᱟᱫᱟ? ᱯᱟᱹᱛᱭᱟᱹᱣ ᱢᱟᱱᱮ ᱚᱸᱰᱮ ᱤᱧᱟᱹᱜ ᱡᱩᱠᱛᱤ ᱛᱟᱦᱮᱸ ᱦᱚᱸ ᱫᱟᱲᱮᱭᱟᱜᱼᱟ, ᱵᱟᱝ ᱦᱚᱸ ᱛᱟᱦᱮᱸ ᱫᱟᱲᱮᱭᱟᱜᱼᱟ ᱵᱤᱜᱽᱜᱟᱱ ᱥᱮᱫ ᱛᱮ, ᱠᱤᱱᱛᱩ ᱯᱟᱹᱛᱭᱟᱹᱣ ᱢᱮᱱᱟᱜ ᱛᱤᱧᱟᱹ᱾ ᱟᱨ ᱚᱱᱟ ᱯᱟᱹᱛᱭᱟᱹᱣ ᱟᱛᱮᱫ ᱜᱤᱧ ᱞᱟᱦᱟ ᱪᱟᱞᱟᱜ ᱠᱟᱱᱟ᱾ ᱵᱚᱸᱜᱟ ᱵᱩᱨᱩ ᱡᱟᱜᱮ ᱢᱮᱱᱟᱜ ᱠᱚ ᱛᱟᱵᱚᱱ, ᱠᱤᱱᱛᱩ ᱵᱟᱹᱧ ᱧᱮᱞ ᱟᱠᱟᱫᱮᱭᱟ᱾ ᱛᱟᱲᱟᱢ ᱠᱟᱹᱫᱟᱹᱧ ᱛᱚ ᱚᱱᱟ ᱰᱟᱦᱟᱨ ᱛᱮ᱾ ᱱᱚᱜᱼᱚ ᱱᱟ ᱜᱮ ᱦᱩᱭᱩᱜ ᱠᱟᱱᱟ ᱯᱷᱳᱠᱞᱳᱨ ᱥᱮ ᱥᱚᱝᱥᱠᱨᱤᱛᱤ, ᱞᱟᱹᱭ ᱞᱟᱠᱪᱟᱨ, ᱚᱱᱟᱜᱮ ᱱᱮᱢᱟᱪᱟᱨ ᱞᱮᱠᱟᱛᱮ ᱦᱮᱡ ᱟᱠᱟᱱᱟ᱾ ᱟᱫᱚ ᱪᱮᱫ ᱛᱟᱵᱚᱱ ᱯᱟᱹᱛᱭᱟᱹᱣ? ᱟᱵᱚ ᱦᱚᱲᱟᱜ ᱫᱚ ᱦᱚᱲ ᱠᱷᱟᱱ ᱜᱮ ᱯᱮᱲᱟ᱾ ᱱᱚᱜᱼᱚᱭ ᱛᱟᱵᱚᱱ ᱢᱤᱫᱴᱟᱝ ᱯᱟᱹᱛᱭᱟᱹᱣ᱾ ᱫᱚᱥᱟᱨ ᱯᱟᱹᱛᱭᱟᱹᱣ ᱫᱚ ᱪᱮᱫ? ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱡᱤᱭᱚᱱ ᱜᱟᱰᱟ ᱨᱮᱱᱟᱜ ᱫᱟᱜ ᱵᱚᱱ ᱧᱩᱭᱟ᱾ ᱟᱨ ᱪᱮᱫ ᱞᱮᱠᱟᱱ ᱯᱟᱹᱛᱭᱟᱹᱣ ᱦᱮᱱᱟᱜ ᱛᱟᱵᱚᱱᱟ? ᱡᱚᱢ ᱠᱷᱚᱱ ᱫᱚ ᱛᱷᱩᱛᱤ ᱜᱮ ᱥᱤᱵᱤᱞᱟ, ᱥᱮ ᱡᱚᱢ ᱠᱷᱚᱱ ᱫᱚ ᱨᱚᱲ ᱜᱮ ᱥᱤᱵᱤᱞᱟ᱾ ᱢᱤᱫᱴᱟᱝ ᱵᱟᱨᱭᱟ ᱯᱟᱹᱛᱭᱟᱹᱣ ᱤᱧ ᱟᱹᱜᱩᱭᱮᱫ ᱛᱟᱵᱚᱱᱟ ᱟᱵᱚᱣᱟᱜ ᱥᱟᱹᱨᱭᱟᱹᱲ ᱨᱮ, ᱦᱚᱲ ᱦᱚᱯᱚᱱᱟᱜ ᱥᱟᱹᱨᱭᱟᱹᱲ ᱨᱮ ᱡᱟᱦᱟᱸ ᱠᱚ ᱯᱟᱹᱛᱭᱟᱹᱣ᱾ ᱦᱚᱲ ᱠᱷᱟᱱ ᱜᱮ ᱯᱮᱲᱟ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱡᱤᱭᱚᱱ ᱜᱟᱰᱟ ᱨᱮᱱᱟᱜ ᱫᱟᱜ ᱵᱚᱱ ᱧᱩᱭᱟ᱾ ᱟᱨ ᱡᱚᱢ ᱠᱷᱚᱱ ᱫᱚ ᱨᱚᱲ ᱜᱮ ᱥᱤᱵᱤᱞᱟ᱾ ᱟᱫᱚ ᱱᱚᱜᱼᱚ ᱱᱚᱝᱠᱟᱱ ᱯᱟᱹᱛᱭᱟᱹᱣ ᱪᱮᱛᱟᱱ ᱨᱮ ᱟᱵᱚᱣᱟᱜ ᱞᱟᱹᱭ, ᱞᱟᱠᱪᱟᱨ, ᱱᱮᱢᱟᱪᱟᱨ, ᱟᱪᱟᱨ, ᱵᱮᱣᱦᱟᱨ ᱡᱚᱛᱚ ᱜᱮ ᱢᱮᱱᱟᱜᱼᱟ᱾ ᱟᱫᱚ ᱠᱟᱛᱷᱟ ᱦᱩᱭᱩᱜ ᱠᱟᱱᱟ, ᱤᱧᱟᱹᱜ ᱱᱚᱰᱮ ᱡᱤᱭᱟᱹᱲ ᱫᱚᱦᱚᱭ, ᱡᱤᱭᱟᱹᱲ ᱛᱟᱦᱮᱱᱟ ᱥᱮ ᱵᱟᱝ? ᱪᱮᱫ ᱞᱮᱠᱟ ᱠᱟᱛᱮᱧ ᱡᱤᱭᱟᱹᱲ ᱫᱚᱦᱚᱭᱟ? ᱞᱟᱹᱭ ᱠᱮᱫ ᱛᱟᱵᱚᱱᱟ ᱠᱚ᱾ ᱢᱤᱫ ᱠᱟᱛᱷᱟ ᱛᱮ ᱠᱷᱟᱴᱚ ᱛᱤᱧ ᱞᱟᱹᱭᱟ, ᱛᱮᱦᱮᱧ ᱚᱠᱚᱭ ᱫᱚᱠᱚ ᱞᱟᱹᱭᱫᱟ ᱜᱞᱳᱵᱟᱞᱟᱭᱡᱮᱥᱚᱱ, ᱚᱠᱚᱭ ᱫᱚᱠᱚ ᱞᱟᱹᱭᱫᱟ ᱵᱤᱥᱥᱟᱭᱚᱱ, ᱱᱚᱜᱼᱚ ᱱᱚᱝᱠᱟᱱᱟᱜ ᱥᱚᱵᱫᱚ ᱦᱤᱡᱩᱜ ᱠᱟᱱᱟ᱾ ᱟᱫᱚ ᱤᱧᱟᱹᱜ ᱢᱚᱱᱮᱭ ᱢᱮᱱᱟ, ᱚᱠᱟ ᱞᱟᱹᱭ, ᱞᱟᱠᱪᱟᱨ, ᱥᱚᱝᱥᱠᱨᱤᱛᱤ, ᱮᱱᱮᱡ, ᱥᱮᱨᱮᱧ ᱥᱮ ᱡᱟᱦᱟᱸᱭᱟᱜ ᱯᱟᱹᱛᱭᱟᱹᱣ ᱫᱚ ᱞᱟᱡ ᱫᱟᱠᱟᱭ ᱡᱚᱴᱟᱣ ᱫᱟᱲᱮᱭᱟᱜᱼᱟ, ᱚᱱᱟ ᱫᱚ ᱫᱷᱟᱹᱨᱛᱤ ᱨᱮ ᱵᱟᱧᱪᱟᱣ ᱛᱟᱦᱮᱱᱟ᱾ ᱟᱨ ᱚᱠᱟ ᱯᱟᱹᱛᱭᱟᱹᱣ ᱫᱚ ᱞᱟᱡ ᱫᱟᱠᱟ ᱵᱟᱭ ᱡᱚᱴᱟᱣ ᱫᱟᱲᱮᱭᱟᱜᱼᱟ, ᱚᱱᱟ ᱫᱚ ᱢᱤᱫ ᱫᱤᱱ ᱵᱟᱝ ᱢᱤᱫ ᱫᱤᱱ ᱱᱚᱣᱟ ᱫᱷᱟᱹᱨᱛᱤ ᱠᱷᱚᱱ ᱢᱩᱪᱟᱹᱫ ᱜᱮᱭᱟ᱾ ᱪᱟᱦᱮ ᱱᱤᱛ ᱵᱟᱝ ᱢᱩᱪᱟᱹᱫ ᱨᱮᱦᱚᱸ, 5 ᱥᱮᱨᱢᱟ, 500 ᱵᱚᱪᱷᱚᱨ ᱯᱚᱨᱮ ᱠᱤᱝᱵᱟ 1000 ᱵᱚᱪᱷᱚᱨ ᱯᱚᱨᱮ᱾ ᱟᱵᱚ ᱚᱠᱟ ᱠᱚᱵᱚᱱ ᱯᱟᱹᱛᱭᱟᱹᱣᱟ, ᱟᱵᱚᱣᱟᱜ ᱚᱠᱟ ᱞᱟᱹᱭ, ᱞᱟᱠᱪᱟᱨ, ᱱᱮᱢᱟᱪᱟᱨ, ᱨᱚᱲ, ᱱᱚᱣᱟ ᱠᱤ ᱟᱵᱚᱣᱟᱜ ᱞᱟᱡ ᱫᱟᱠᱟᱭ ᱟᱨᱡᱟᱣ ᱫᱟᱲᱮᱭᱟᱜ ᱠᱟᱱᱟ? ᱱᱚᱣᱟ ᱢᱤᱫᱴᱟᱝ ᱵᱷᱟᱵᱽᱱᱟ ᱫᱚ᱾ ᱫᱤᱛᱤᱭᱚ ᱦᱩᱭᱩᱜ ᱠᱟᱱᱟ, ᱮᱠᱫᱚᱢ ᱵᱩᱨᱩ ᱜᱟᱡᱟᱲ ᱠᱷᱚᱱᱤᱧ ᱦᱮᱡ ᱟᱠᱟᱱᱟ, ᱱᱮᱛᱟᱨ ᱫᱚ ᱠᱳᱞᱠᱟᱛᱟ ᱡᱟᱯᱟᱜ᱾ ᱱᱤᱛᱚᱜ ᱫᱤᱠᱩ ᱴᱷᱮᱱ ᱫᱚ ᱠᱟᱹᱴᱤᱡ ᱥᱟᱱᱛᱟᱲ ᱞᱟᱹᱭᱛᱮ ᱩᱯᱨᱩᱢ ᱮᱢᱚᱜ ᱫᱩᱧ ᱞᱟᱡᱟᱜ ᱜᱮᱭᱟ᱾ ᱠᱩᱞᱤᱧ ᱟᱯᱮ, ᱪᱮᱫᱟᱜ ᱮᱢ ᱞᱟᱡᱟᱜ ᱠᱟᱱᱟ? ᱫᱤᱠᱩ ᱴᱷᱮᱱ ᱥᱟᱱᱛᱟᱲ ᱛᱮ ᱵᱟᱝ ᱤᱧ ᱨᱚᱲ ᱞᱟᱹᱜᱤᱫᱚᱜᱼᱟ᱾ ᱡᱩᱫᱤ ᱤᱝᱨᱮᱡᱤ ᱛᱤᱧ ᱨᱚᱲ ᱫᱟᱲᱮᱭᱟᱜ ᱠᱮᱭᱟ, ᱟᱨᱚ ᱠᱚᱲᱟᱢ ᱪᱮᱴᱟᱜ ᱠᱟᱛᱮ ᱩᱱᱠᱩ ᱴᱷᱮᱱᱤᱧ ᱜᱚᱨᱚᱵᱽ ᱠᱮᱭᱟ, ᱢᱮᱱᱛᱮ ᱚᱱᱟ ᱦᱚᱸ ᱵᱟᱹᱧ ᱫᱚᱦᱚ ᱠᱟᱱᱟ᱾ ᱟᱫᱚ ᱚᱱᱟ ᱦᱚᱛᱮᱡ ᱛᱮ ᱤᱧ ᱫᱚ ᱵᱚᱦᱚᱜ ᱛᱩᱢᱵᱩᱫ ᱠᱟᱛᱮ ᱜᱤᱧ ᱛᱟᱦᱮᱱᱟ᱾ ᱮᱱᱛᱮ ᱨᱮᱦᱚᱸ ᱱᱤᱛᱚᱜ ᱤᱧ ᱞᱟᱹᱭᱟ, ᱟᱯᱮ ᱴᱷᱮᱱ ᱫᱚ ᱠᱚᱲᱟᱢ ᱪᱮᱴᱟᱜ ᱠᱟᱛᱮ ᱥᱟᱱᱛᱟᱲ ᱞᱟᱹᱭᱛᱮ ᱜᱚᱨᱚᱵᱽ ᱤᱧ ᱟᱹᱭᱠᱟᱹᱣᱟ, ᱤᱧ ᱫᱚ ᱥᱟᱱᱛᱟᱲ, ᱤᱧ ᱫᱚ ᱦᱚᱲ ᱦᱚᱯᱚᱱ ᱠᱟᱹᱱᱟᱹᱧ᱾ ᱢᱮᱱᱠᱷᱟᱱ ᱜᱚᱨᱚᱵᱽ ᱤᱧ ᱛᱤᱨᱮ? ᱩᱱᱠᱩ ᱡᱟᱦᱟᱸᱭ ᱠᱚ ᱤᱧ ᱵᱟᱝ ᱠᱚ ᱵᱟᱲᱟᱭ ᱠᱟᱱ ᱛᱟᱦᱮᱸᱫ, ᱠᱳᱞᱠᱟᱛᱟ ᱡᱟᱦᱟᱸ ᱨᱤᱧ ᱦᱮᱡ ᱟᱠᱟᱱᱟ, ᱚᱲᱟᱜ ᱵᱷᱟᱲᱟ ᱵᱟᱹᱧ ᱧᱟᱢ ᱠᱟᱫ ᱛᱟᱦᱮᱸᱫ᱾ ᱰᱟᱝᱨᱟ ᱡᱚᱢ ᱥᱟᱱᱛᱟᱲ ᱪᱤᱞᱤ ᱠᱟᱱ ᱪᱚᱠᱚ᱾ ᱢᱮᱱᱠᱷᱟᱱ ᱛᱤᱨᱤᱧ ᱥᱩᱨ ᱥᱩᱯᱩᱨ ᱮᱱᱟ, ᱵᱟᱰᱟᱭ ᱠᱤᱫᱤᱧᱟ ᱠᱚ, ᱩᱱ ᱫᱚᱠᱚ ᱢᱮᱱᱫᱟ, "ᱵᱟᱝ ᱭᱟ, ᱦᱟᱱᱠᱩ ᱫᱚ ᱵᱟᱝ, ᱱᱩᱭ ᱜᱮ ᱞᱟᱦᱟ ᱛᱮᱫᱚ ᱯᱮᱲᱟᱭᱮᱱ᱾" ᱟᱹᱫᱤᱵᱟᱹᱥᱤ ᱥᱟᱱᱛᱟᱲ ᱟᱹᱰᱤ ᱨᱚᱠᱚᱢ ᱠᱚ ᱨᱚᱲ ᱠᱟᱫᱟ᱾ ᱱᱤᱛ ᱦᱚᱸ ᱚᱱᱮ ᱡᱮᱠᱚ ᱨᱚᱲ ᱥᱤᱲᱤᱡᱤᱧᱟᱹ ᱥᱟᱱᱛᱟᱲ ᱡᱟᱹᱛᱤ ᱞᱟᱹᱭᱛᱮ, ᱚᱱᱟ ᱦᱚᱛᱮᱡ ᱛᱮᱜᱮ ᱦᱤᱱᱚ ᱢᱚᱱᱱᱚᱛᱟ ᱛᱤᱧ ᱵᱷᱩᱜᱟᱹᱜᱼᱟ᱾ ᱥᱟᱱᱛᱟᱲᱤ ᱨᱚᱲ ᱵᱟᱹᱜᱤᱭᱮᱫᱟᱹᱧ, ᱥᱟᱱᱛᱟᱲᱤ ᱮᱱᱮᱡ ᱥᱮᱨᱮᱧ ᱵᱟᱹᱜᱤᱭᱮᱫᱟᱹᱧ, ᱟᱫᱚ ᱯᱮ ᱨᱟᱹᱜᱤᱭᱟᱹᱧ, ᱟᱫᱚ ᱯᱮ ᱡᱟᱦᱟᱸᱧ᱾ ᱢᱮᱱᱠᱷᱟᱱ ᱠᱩᱞᱤᱧ ᱯᱮ ᱪᱮᱫᱟᱜ ᱤᱧ ᱵᱟᱹᱜᱤᱭᱮᱫᱟ? ᱚᱱᱮ ᱵᱟᱹᱧ ᱞᱟᱹᱭ ᱠᱮᱫ, ᱡᱟᱦᱟᱸ ᱫᱚ ᱞᱟᱡ ᱫᱟᱠᱟᱭ ᱮᱢᱚᱜᱼᱟ, ᱟᱵᱚᱣᱟᱜ ᱯᱟᱹᱛᱭᱟᱹᱣ ᱪᱮᱛᱟᱱ ᱟᱵᱚᱣᱟᱝ ᱜᱮ ᱯᱟᱹᱛᱭᱟᱹᱣ ᱵᱟᱹᱱᱩᱜᱼᱟ, ᱢᱮᱱᱫᱚ ᱟᱵᱚᱣᱟᱜ ᱥᱚᱝᱥᱠᱨᱤᱛᱤ ᱪᱮᱛᱟᱱ, ᱟᱵᱚᱣᱟᱜ ᱞᱟᱹᱭ ᱞᱟᱠᱪᱟᱨ ᱱᱮᱢᱟᱪᱟᱨ ᱪᱮᱛᱟᱱ ᱟᱵᱚᱣᱟᱜ ᱜᱮ ᱯᱟᱹᱛᱭᱟᱹᱣ ᱵᱟᱹᱱᱩᱜᱼᱟ᱾ ᱯᱟᱹᱛᱭᱟᱹᱣ ᱵᱟᱹᱱᱩᱜᱼᱟ ᱪᱮᱫᱟᱜ? ᱟᱥᱚᱞᱮ ᱵᱟᱝ ᱵᱚᱱ ᱵᱟᱲᱟᱭᱟ᱾ ᱚᱱᱟ ᱪᱮᱛᱟᱱ ᱨᱮ ᱟᱵᱚ ᱠᱩᱠᱞᱤ ᱵᱟᱵᱚᱱ ᱫᱚᱦᱚ ᱟᱠᱟᱫᱟ᱾ ᱤᱧᱟᱹᱜ ᱡᱟᱱᱟᱢ ᱨᱮ ᱱᱚᱣᱟ ᱠᱚ ᱟᱪᱟᱨ ᱵᱮᱵᱚᱦᱟᱨ ᱫᱚ ᱪᱮᱫ? ᱪᱮᱫᱟᱜ ᱤᱧ ᱟᱪᱟᱨ ᱵᱮᱵᱚᱦᱟᱨᱟ? ᱚᱱᱟ ᱢᱟ ᱚᱱᱮ ᱯᱟᱹᱛᱭᱟᱹᱣ ᱞᱮᱠᱟᱛᱮ ᱵᱚᱱ ᱟᱪᱟᱨ ᱵᱮᱵᱚᱦᱟᱨᱮᱫ᱾ ᱢᱮᱱᱠᱷᱟᱱ ᱪᱮᱫᱟᱜ ᱤᱧ ᱠᱚᱨᱟᱣᱟ, ᱱᱚᱣᱟ ᱠᱤ ᱟᱵᱚᱣᱟᱜ ᱵᱚᱦᱚᱜ ᱨᱮᱵᱚᱱ ᱠᱩᱠᱞᱤ ᱠᱟᱫᱟ? ᱛᱮᱦᱮᱧ ᱫᱚ ᱠᱩᱠᱞᱤ ᱦᱩᱭᱩᱜ ᱛᱟᱵᱚᱱᱟ, ᱪᱷᱩᱛ ᱫᱚ ᱪᱮᱫᱟᱜ? ᱜᱤᱫᱽᱨᱟᱹᱭ ᱡᱟᱱᱟᱢ ᱞᱮᱱᱠᱷᱟᱱ ᱚᱱᱟ ᱫᱚ ᱪᱷᱩᱛ ᱜᱮ ᱵᱟᱝ ᱪᱮᱫᱟᱜ ᱤᱧ ᱢᱮᱛᱟᱣᱟᱜᱼᱟ? ᱦᱚᱭᱚ ᱨᱩᱣᱟᱹᱲ ᱪᱷᱟᱹᱴᱭᱟᱹᱨ ᱜᱮ ᱵᱟᱝ ᱪᱮᱫᱟᱜ? ᱚᱱᱟᱨᱮ ᱪᱮᱫ ᱛᱮᱛᱮᱫ ᱢᱮᱱᱟᱜ ᱛᱤᱧᱟᱹ? ᱤᱧᱟᱹᱜ ᱨᱚᱲ ᱨᱮ ᱪᱮᱫ ᱢᱮᱱᱟᱜᱼᱟ? ᱱᱚᱜᱼᱚ ᱱᱟ ᱡᱚᱠᱷᱚᱱ ᱵᱚᱱ ᱵᱟᱰᱟᱭ ᱛᱤᱭᱳᱜᱟ ᱟᱯᱱᱟᱨᱟᱜ, ᱚᱱᱮ ᱩᱱᱜᱮᱢ ᱢᱮᱱ ᱫᱟᱲᱮᱭᱟᱜᱼᱟ, "ᱤᱧ ᱫᱚ ᱥᱟᱱᱛᱟᱲ ᱠᱟᱹᱱᱟᱹᱧ᱾" ᱟᱨ ᱚᱱᱟ ᱡᱩᱫᱤ ᱵᱟᱢ ᱢᱮᱱ ᱫᱟᱲᱮᱭᱟᱜᱼᱟ, ᱵᱟᱢ ᱵᱟᱰᱟᱭ ᱠᱟᱜᱼᱟ, ᱡᱚᱛᱚ ᱠᱤᱪᱷᱩ ᱟᱯᱱᱟᱨᱟᱜ ᱯᱟᱹᱛᱭᱟᱹᱣ ᱨᱮᱱᱟᱜ ᱨᱮᱦᱮᱫ ᱥᱮ ᱛᱮᱛᱮᱫ ᱠᱟᱛᱷᱟ ᱡᱩᱫᱤ ᱵᱟᱢ ᱵᱟᱰᱟᱭ ᱫᱟᱲᱮᱭᱟᱜᱼᱟ, ᱩᱱ ᱫᱚ ᱦᱚᱲ ᱴᱷᱮᱱ ᱵᱚᱦᱚᱜ ᱛᱩᱞ ᱠᱟᱛᱮ ᱥᱟᱱᱛᱟᱲ ᱞᱟᱹᱭᱛᱮ ᱜᱚᱨᱚᱵ ᱥᱮ ᱩᱯᱨᱩᱢ ᱵᱟᱢ ᱮᱢ ᱫᱟᱲᱮᱭᱟᱜᱼᱟ᱾ ᱟᱫᱚ ᱛᱮᱦᱮᱧ ᱤᱧ ᱞᱮᱠᱟᱱ ᱫᱚᱢᱮ ᱥᱟᱱᱛᱟᱲ ᱢᱮᱱᱟᱜ ᱠᱚᱣᱟ, ᱟᱵᱚᱣᱟᱜ ᱯᱟᱹᱛᱭᱟᱹᱣ ᱪᱮᱛᱟᱱ ᱨᱮᱱᱟᱜ ᱚᱱᱟ ᱨᱮᱱᱟᱜ ᱛᱮᱛᱮᱫ ᱠᱟᱛᱷᱟ ᱜᱮ ᱵᱟᱵᱚᱱ ᱵᱟᱲᱟᱭᱟ᱾ ᱟᱨ ᱵᱟᱝ ᱠᱚ ᱵᱟᱲᱟᱭ ᱦᱚᱛᱮᱡ ᱛᱮᱜᱮ ᱮᱴᱟᱜ ᱟᱜ ᱠᱚ ᱚᱱᱩᱥᱚᱨᱚᱱ ᱮᱫᱟ ᱟᱨ ᱵᱟᱝᱠᱷᱟᱱ ᱠᱚ ᱚᱱᱩᱠᱚᱨᱚᱱ ᱮᱫᱟ᱾ ᱟᱫᱚ ᱟᱵᱚ ᱫᱚᱵᱚᱱ ᱢᱮᱱ ᱮᱫᱟ, ᱩᱱ ᱥᱚᱢᱚᱭ ᱫᱚ ᱵᱚᱰᱮ ᱞᱟᱠᱪᱟᱨ ᱵᱚᱞᱚ ᱦᱤᱡᱩᱜ ᱠᱟᱱᱟ᱾ ᱟᱥᱚᱞᱮ ᱤᱧᱟᱹᱜ ᱛᱤᱱᱟᱹᱜ ᱜᱟᱱ ᱯᱷᱟᱹᱨᱭᱟᱹᱣᱟ, ᱱᱚᱣᱟ ᱜᱮᱛᱚ ᱵᱟᱹᱧ ᱵᱟᱲᱟᱭᱟ᱾ ᱱᱚᱣᱟ ᱵᱟᱰᱟᱭ ᱦᱩᱭᱩᱜ ᱛᱟᱵᱚᱱᱟ᱾ ᱚᱱᱟ ᱡᱩᱫᱤ ᱵᱚᱱ ᱵᱟᱰᱟᱭ ᱫᱟᱲᱮᱭᱟᱜᱼᱟ, ᱛᱟᱦᱚᱞᱮ ᱠᱷᱟᱱᱤᱧ ᱢᱮᱱᱟ, ᱥᱟᱹᱨᱤᱜᱮ ᱜᱚᱨᱚᱵᱽ ᱟᱱᱟᱜ ᱠᱟᱱ ᱛᱟᱵᱚᱱᱟ᱾ ᱟᱨ ᱡᱚᱛᱚ ᱦᱚᱲ ᱴᱷᱮᱱ ᱵᱚᱦᱚᱜ ᱛᱩᱞ ᱠᱟᱛᱮ ᱥᱟᱱᱛᱟᱲ ᱞᱟᱹᱭᱛᱮ ᱩᱯᱨᱩᱢᱤᱧ ᱮᱢ ᱫᱟᱲᱮᱭᱟᱜᱼᱟ᱾ ᱡᱟᱦᱟᱸᱭᱮ ᱵᱟᱰᱟᱭᱟ, ᱩᱱᱤ ᱫᱚᱭ ᱜᱚᱨᱚᱵᱚᱜ ᱠᱟᱱᱟ, ᱜᱚᱨᱚᱵᱽ ᱡᱚᱝ ᱠᱟᱱᱟᱭ, ᱨᱟᱹᱥᱠᱟᱹ ᱡᱚᱝ ᱟᱹᱧ᱾ ᱤᱧᱟᱹᱜ ᱥᱟᱢᱟᱝ ᱨᱤᱧ ᱧᱮᱞ ᱧᱟᱢᱮ ᱠᱟᱱᱟ ᱱᱚᱰᱮ ᱯᱨᱚᱯᱷᱮᱥᱚᱨ ᱜᱚᱢᱠᱮ ᱥᱤᱵᱚᱛᱤ ᱴᱩᱰᱩ᱾ ᱵᱤᱞᱟᱹᱛ ᱫᱤᱥᱚᱢ ᱨᱮ ᱥᱮᱱ ᱠᱟᱛᱮ ᱦᱚᱸ ᱠᱚᱲᱟᱢ ᱪᱮᱴᱟᱜ ᱠᱟᱛᱮ ᱥᱟᱱᱛᱟᱲᱟᱜ ᱩᱯᱨᱩᱢᱮ ᱮᱢ ᱮᱫᱟ᱾ ᱛᱟᱨ ᱢᱟᱱᱮ ᱩᱱᱤ ᱟᱹᱰᱤ ᱜᱟᱱ ᱜᱮᱭ ᱵᱟᱰᱟᱭ ᱧᱟᱢ ᱟᱠᱟᱫᱟ ᱡᱮ ᱤᱧᱟᱹᱜ ᱞᱟᱹᱭ ᱞᱟᱠᱪᱟᱨ ᱥᱮᱨᱣᱟ ᱨᱮ ᱛᱤᱱᱟᱹᱜ ᱜᱟᱱ ᱵᱷᱟᱹᱜᱤ ᱡᱤᱱᱤᱥ ᱢᱮᱱᱟᱜᱼᱟ, ᱩᱱᱤ ᱵᱟᱰᱟᱭ ᱧᱟᱢ ᱟᱠᱟᱫᱟ᱾ ᱟᱵᱚ ᱫᱚ ᱦᱚᱲ ᱵᱚᱱ ᱚᱱᱩᱠᱚᱨᱚᱱᱮᱫ ᱠᱚᱣᱟ, ᱚᱱᱩᱥᱚᱨᱚᱱᱮᱫ ᱠᱚᱣᱟ ᱵᱚᱱ, ᱵᱟᱰᱟᱭ ᱥᱮ ᱚᱸᱰᱮ ᱠᱩᱠᱞᱤ ᱵᱟᱵᱚᱱ ᱫᱚᱦᱚ ᱠᱟᱛᱮ ᱵᱟᱵᱚᱱ ᱵᱟᱰᱟᱭᱟ᱾ ᱦᱩᱰᱤᱧ ᱢᱟᱪᱷᱟ ᱛᱤᱧ ᱢᱩᱪᱟᱹᱫᱟ᱾ ᱱᱮᱜᱼᱮ ᱜᱮ ᱢᱤᱫᱴᱟᱝ ᱠᱟᱛᱷᱟᱭ ᱨᱚᱲ ᱠᱮᱫ ᱛᱟᱵᱚᱱᱟ ᱟᱵᱚᱨᱮᱱ ᱚᱱᱚᱞᱤᱭᱟᱹ ᱜᱚᱢᱠᱮ ᱞᱚᱠᱠᱷᱤᱱᱟᱨᱟᱭᱚᱱ ᱦᱟᱸᱥᱫᱟ, ᱵᱤᱱ ᱵᱮᱱ ᱟᱨ ᱵᱟᱞᱟᱭᱟ᱾ ᱱᱚᱰᱮ ᱢᱤᱫᱴᱟᱝ ᱤᱧ ᱞᱟᱹᱭᱮᱫ ᱛᱟᱦᱮᱸᱫ, ᱯᱳᱭᱞᱳ ᱜᱮ ᱟᱵᱚᱣᱟᱜ ᱡᱤᱭᱚᱱ ᱨᱮᱱᱟᱜ ᱫᱚᱨᱥᱚᱱ ᱠᱟᱱ ᱛᱟᱵᱚᱱᱟ ᱥᱟᱹᱜᱟᱹᱭ᱾ ᱟᱵᱚᱣᱟᱜ ᱡᱤᱭᱚᱱ ᱫᱚᱨᱥᱚᱱ ᱨᱮᱱᱟᱜ ᱯᱳᱭᱞᱳ ᱯᱚᱭᱮᱱᱴ, ᱵᱟᱧᱪᱟᱜ ᱟᱵᱚᱱ ᱥᱟᱹᱜᱟᱹᱭ᱾ ᱟᱵᱚ ᱫᱚ ᱥᱟᱹᱜᱟᱹᱭ ᱵᱮᱜᱚᱨ ᱵᱟᱵᱚᱱ ᱛᱟᱦᱮᱸ ᱫᱟᱲᱮᱭᱟᱜᱼᱟ ᱦᱚᱲ ᱦᱚᱯᱚᱱ ᱫᱚ᱾ ᱚᱱᱟ ᱦᱚᱛᱮᱡ ᱛᱮᱜᱮ ᱥᱚᱢᱟᱡᱽ ᱦᱮᱡ ᱟᱠᱟᱱᱟ᱾ ᱨᱚᱲ ᱦᱚᱲ ᱛᱮᱢ ᱛᱟᱲᱟᱢ ᱞᱮᱠᱷᱟᱱ ᱜᱮ, ᱟᱫᱚ ᱦᱚᱲ ᱠᱷᱟᱱ ᱜᱮ ᱯᱮᱲᱟ, ᱚᱱᱟ ᱠᱚ ᱠᱷᱟᱱ ᱜᱮ ᱟᱫᱚ ᱥᱟᱹᱜᱟᱹᱭ ᱛᱮᱭᱟᱨᱚᱜ ᱠᱟᱱᱟ᱾ ᱟᱫᱚ ᱱᱚᱜᱼᱚ ᱱᱟ ᱥᱟᱹᱜᱟᱹᱭ, ᱱᱩᱭᱟᱜ ᱱᱟᱥᱮᱱᱟᱜ ᱛᱮᱞᱟᱧ ᱮᱢᱟᱣᱟᱜ ᱠᱟᱱᱟ᱾ ᱡᱤᱭᱚᱱ ᱨᱮ ᱦᱮᱡ ᱮᱱᱟᱹᱧ ᱫᱷᱟᱹᱨᱛᱤ ᱨᱮ ᱮᱠᱞᱟ᱾ ᱮᱠᱞᱟ ᱦᱮᱡ ᱯᱚᱨᱮ ᱫᱚ ᱤᱧ ᱚᱠᱟ ᱠᱚ ᱥᱟᱹᱜᱟᱹᱭᱤᱧ ᱧᱟᱢ ᱠᱮᱫᱟ? ᱮᱠᱞᱟ ᱛᱟᱦᱮᱸ ᱨᱮᱫᱚ ᱜᱚᱜᱚ, ᱵᱟᱵᱟ, ᱫᱟᱹᱭ, ᱫᱟᱫᱟ ᱥᱮ ᱢᱟᱭᱟᱢ ᱥᱟᱹᱜᱟᱹᱭ, ᱱᱤᱭᱟᱹ ᱜᱮᱛᱚᱧ ᱧᱟᱢ ᱠᱮᱫᱟ᱾ ᱚᱱᱟ ᱞᱮᱠᱟᱛᱮ ᱤᱧᱟᱹᱜ ᱢᱟᱭᱟᱢ ᱥᱟᱹᱜᱟᱹᱭ ᱨᱮᱱ ᱡᱟᱦᱟᱸᱭ ᱠᱚ ᱠᱟᱱᱟ ᱠᱚ, ᱚᱸᱰᱮ ᱫᱚ ᱤᱧ ᱟᱢ ᱟᱛᱮᱫ ᱜᱤᱧ ᱨᱚᱲ ᱟᱠᱚ ᱠᱟᱱᱟ᱾ ᱢᱟᱭᱟᱢ ᱥᱟᱹᱜᱟᱹᱭ ᱛᱤᱧ ᱧᱟᱢ ᱟᱠᱟᱫ ᱠᱚᱣᱟ, ᱢᱟᱱᱮ ᱡᱟᱱᱟᱢ ᱯᱚᱨᱮ᱾ ᱮᱠᱞᱟ ᱜᱤᱧ ᱦᱮᱡ ᱮᱱᱟ ᱛᱚ ᱫᱷᱟᱹᱨᱛᱤ ᱨᱮ, ᱢᱤᱫᱴᱟᱝ ᱡᱤᱭᱚᱱ ᱤᱧ ᱞᱟᱦᱟ ᱪᱟᱞᱟᱜ ᱠᱟᱱᱟ, ᱡᱩᱣᱟᱹᱱ ᱮᱱᱟᱹᱧ, ᱦᱟᱨᱟ ᱡᱩᱣᱟᱹᱱ ᱮᱱᱟᱹᱧ᱾ ᱜᱚᱜᱚ ᱵᱟᱵᱟ ᱩᱢᱩᱞ ᱨᱮ ᱡᱚᱛᱚ ᱫᱤᱱᱤᱧ ᱛᱟᱦᱮᱸ ᱠᱟᱱᱟ, ᱩᱱ ᱥᱚᱢᱚᱭ ᱜᱮ ᱚᱱᱟ ᱠᱚ ᱥᱟᱹᱜᱟᱹᱭ ᱫᱚ ᱛᱚᱞ ᱟᱠᱟᱱᱟ᱾ ᱮᱨᱯᱚᱨᱮ ᱜᱚᱜᱚ ᱵᱟᱵᱟ ᱠᱷᱚᱱ ᱤᱧ ᱫᱩᱧ ᱡᱩᱫᱟᱹᱜ ᱠᱟᱱᱟ, ᱠᱷᱟᱸᱰᱟ ᱫᱟᱜ ᱮ ᱡᱚᱨᱚᱣᱟᱹᱧ ᱠᱟᱱᱟ, ᱜᱚᱜᱚ ᱵᱟᱵᱟ ᱠᱤᱱ ᱡᱚᱨᱚᱣᱟᱹᱧ ᱠᱟᱱᱟ, ᱟᱞᱟᱫᱟ ᱢᱤᱫᱴᱟᱝ ᱜᱷᱟᱨᱚᱸᱡᱽ ᱤᱧ ᱵᱮᱱᱟᱣ ᱮᱫᱟ, ᱢᱟᱱᱮ ᱵᱟᱯᱞᱟᱜ ᱠᱟᱹᱱᱟᱹᱧ᱾ ᱱᱚᱜᱼᱚ ᱱᱟ ᱡᱚᱲ, ᱵᱟᱯᱞᱟ ᱢᱟᱱᱮ ᱵᱟᱨ ᱦᱚᱲ ᱠᱤᱱ ᱡᱚᱲᱚᱜ ᱠᱟᱱᱟ, ᱡᱚᱲ᱾ ᱟᱫᱚ ᱚᱱᱮ ᱵᱟᱨ ᱦᱚᱲ ᱠᱤᱱ ᱡᱚᱲᱚᱜ ᱠᱟᱱᱟ ᱵᱟᱯᱞᱟ ᱛᱟᱞᱟᱛᱮ, ᱚᱸᱰᱮ ᱢᱤᱫᱴᱟᱝ ᱥᱟᱹᱜᱟᱹᱭ ᱛᱚᱞᱚᱜ ᱠᱟᱱᱟ᱾ ᱵᱟᱯᱞᱟ ᱯᱚᱨᱮ ᱫᱚ ᱟᱨᱦᱚᱸ ᱱᱟᱣᱟ ᱱᱟᱣᱟ ᱥᱟᱹᱜᱟᱹᱭᱤᱧ ᱧᱟᱢ ᱮᱫᱟ, ᱦᱟᱱᱦᱟᱨ, ᱦᱚᱧᱦᱟᱨ, ᱵᱟᱦᱧᱟᱨ, ᱱᱩᱠᱩ ᱠᱚ ᱱᱟᱣᱟ ᱱᱟᱣᱟ ᱥᱟᱹᱜᱟᱹᱭᱤᱧ ᱧᱟᱢ ᱮᱫᱟ ᱵᱟᱯᱞᱟ ᱛᱟᱭᱚᱢ᱾ ᱟᱫᱚ ᱵᱟᱯᱞᱟ ᱛᱟᱭᱚᱢ ᱡᱟᱦᱟᱸ ᱚᱸᱰᱮ ᱫᱚ ᱡᱚᱲ ᱮᱱᱟᱹᱧ, ᱚᱱᱟ ᱡᱚᱲ ᱦᱚᱛᱮᱡ ᱛᱮ ᱡᱟᱦᱟᱸ ᱠᱚ ᱤᱧᱟᱹᱜ ᱥᱟᱹᱜᱟᱹᱭ ᱛᱚᱞᱚᱜ ᱠᱟᱱᱟ, ᱚᱱᱟ ᱠᱚᱫᱚ ᱡᱚᱲ ᱥᱟᱹᱜᱟᱹᱭ ᱠᱚ ᱢᱮᱛᱟᱜ ᱠᱟᱱᱟ᱾ ᱤᱧᱟᱹᱜ ᱵᱷᱟᱵᱽᱱᱟ ᱛᱮ, ᱟᱞᱚᱯᱮ ᱢᱮᱱᱟ ᱱᱚᱣᱟ ᱫᱚ ᱵᱤᱱᱛᱤ ᱦᱮᱡ ᱟᱠᱟᱱᱟ᱾ ᱡᱚᱲ ᱥᱟᱹᱜᱟᱹᱭ ᱛᱚᱞᱚᱜ ᱠᱟᱱᱟ᱾ ᱚᱱᱟ ᱦᱚᱛᱮᱡ ᱛᱮ ᱵᱟᱯᱞᱟ ᱯᱚᱨᱮ ᱡᱟᱦᱟᱸ ᱠᱚ ᱤᱧᱟᱹᱜ ᱥᱟᱹᱜᱟᱹᱭ ᱛᱚᱞ ᱮᱱᱟ, ᱚᱱᱟ ᱢᱟᱭᱟᱢ ᱥᱟᱹᱜᱟᱹᱭ ᱵᱟᱫ ᱠᱟᱛᱮ, ᱚᱱᱟ ᱠᱚ ᱥᱟᱹᱜᱟᱹᱭ ᱨᱮᱫᱚ ᱡᱚᱲ ᱟᱛᱮᱫ ᱜᱤᱧ ᱨᱚᱲ ᱮᱫᱟ᱾ ᱪᱮᱫ ᱞᱮᱠᱟ ᱦᱮᱱᱟᱜ ᱵᱮᱱᱟ? ᱪᱮ ᱚᱱᱛᱮ ᱠᱷᱚᱱ ᱦᱚᱸᱠᱚ ᱠᱩᱞᱤᱧᱟ, "ᱪᱮᱫ ᱞᱮᱠᱟ ᱦᱮᱱᱟᱜ ᱵᱮᱱᱟ?" ᱠᱤᱱᱛᱩ ᱤᱧ ᱵᱟᱯᱞᱟ ᱥᱟᱹᱜᱟᱹᱭ ᱯᱚᱨᱮ ᱤᱨᱤᱞᱤᱧ ᱠᱩᱲᱤᱧ ᱧᱟᱢ ᱠᱮᱫᱮᱭᱟ, ᱤᱨᱤᱞᱤᱧ ᱠᱚᱲᱟᱧ ᱧᱟᱢ ᱠᱮᱫᱮᱭᱟ, ᱩᱱᱤ ᱫᱚ ᱵᱟᱹᱧ ᱵᱮᱱᱟᱭ ᱠᱟᱱᱟ᱾ ᱪᱮᱫᱟᱜ? ᱥᱤᱨᱡᱚᱱ ᱨᱮᱱᱟᱜ ᱟᱹᱨᱤ ᱢᱮᱱᱟᱜᱼᱟ, ᱤᱧ ᱠᱷᱚᱱ ᱢᱟᱨᱟᱝ ᱮ ᱦᱩᱭ ᱠᱟᱱ ᱠᱷᱟᱱ ᱩᱱᱤ ᱦᱚᱸ ᱚᱱᱟ ᱡᱚᱲ ᱨᱮ ᱵᱮᱱᱟᱣ ᱠᱟᱫᱟ᱾ ᱤᱧ ᱠᱷᱚᱱ ᱡᱟᱦᱟᱸᱭ ᱥᱚᱸᱜᱮ ᱤᱧᱟᱹᱜ ᱡᱚᱲ ᱮᱱᱟ, ᱩᱱᱤ ᱠᱷᱚᱱ ᱡᱟᱦᱟᱸᱭ ᱮ ᱢᱟᱨᱟᱝ ᱟᱠᱟᱱ, ᱩᱱᱤ ᱫᱚ ᱡᱚᱲᱚᱜ ᱫᱚᱨᱠᱟᱨ ᱛᱟᱦᱮᱸ ᱠᱟᱱᱟ᱾ ᱚᱱᱟ ᱛᱮᱜᱮ ᱩᱱᱤ ᱫᱚ ᱪᱟᱦᱮ ᱮᱠᱞᱟ ᱜᱮᱭ ᱛᱟᱦᱮᱱ, ᱵᱟᱯᱞᱟ ᱟᱨ ᱵᱟᱭ ᱵᱟᱯᱞᱟ, ᱵᱟᱦᱚᱧᱦᱟᱨᱤᱧ ᱨᱤᱧ ᱟᱹᱯᱤᱧᱮᱭᱟ᱾ ᱠᱤᱱᱛᱩ ᱦᱩᱰᱤᱧᱤᱡ ᱫᱚ ᱤᱧᱤᱧ ᱡᱚᱲᱚᱜ ᱠᱟᱱᱟ, ᱩᱱ ᱥᱚᱢᱚᱭ ᱥᱤᱨᱤᱭᱟᱞ ᱟᱹᱣᱨᱤ ᱥᱮᱴᱮᱨᱚᱜ ᱦᱚᱛᱮᱡ ᱛᱮ ᱤᱨᱤᱞᱤᱧ ᱠᱩᱲᱤ ᱫᱚ ᱵᱟᱹᱧ ᱟᱹᱯᱤᱧᱮᱭᱟ ᱥᱮ ᱤᱨᱤᱞᱤᱧ ᱠᱚᱲᱟ ᱦᱚᱸ ᱵᱟᱹᱧ ᱟᱹᱯᱤᱧᱮᱭᱟ᱾ ᱚᱸᱰᱮ ᱫᱚ ᱡᱚᱲ ᱥᱟᱹᱜᱟᱹᱭ ᱛᱚᱞᱮᱱ ᱠᱷᱚᱱ ᱟᱵᱚᱣᱟᱜ ᱯᱟᱹᱨᱥᱤ ᱨᱮᱫᱚ ᱚᱸᱰᱮ ᱫᱚ ᱟᱹᱞᱤᱧ ᱟᱵᱮᱱ ᱨᱚᱲ ᱦᱮᱡ ᱮᱱᱟ᱾ ᱟᱹᱞᱤᱧ ᱟᱵᱮᱱ ᱨᱚᱲ ᱦᱮᱡ ᱮᱱᱟ, ᱴᱷᱤᱠ ᱜᱮᱭᱟ᱾ ᱮᱨᱯᱚᱨᱮ ᱟᱨᱦᱚᱸ ᱡᱤᱭᱚᱱ ᱞᱟᱦᱟ ᱪᱟᱞᱟᱜ ᱠᱟᱱ ᱛᱤᱧᱟᱹ ᱦᱟᱱᱟ ᱢᱟᱹᱲ ᱜᱷᱟᱹᱴᱤ ᱥᱮᱫ᱾ ᱡᱟᱱᱟᱢ ᱠᱷᱚᱱ ᱜᱚᱡᱚᱜ ᱤᱧ ᱛᱟᱲᱟᱢ ᱟᱠᱟᱫᱟ ᱛᱚ᱾ ᱞᱟᱦᱟ ᱪᱟᱞᱟᱜ ᱪᱟᱞᱟᱜ ᱛᱮ ᱵᱟᱨ ᱦᱚᱲ ᱛᱮ ᱜᱷᱟᱨᱚᱸᱡᱽ ᱞᱤᱧ ᱛᱚᱞ ᱠᱮᱫᱟ, ᱠᱤᱱᱛᱩ ᱚᱱᱟ ᱜᱷᱟᱨᱚᱸᱡᱽ ᱟᱨᱦᱚᱸ ᱥᱟᱹᱜᱟᱹᱭᱮ ᱛᱚᱞᱟ᱾ ᱯᱳᱭᱞᱳ ᱥᱴᱮᱡᱽ ᱫᱚ ᱮᱠᱞᱟᱭ ᱦᱮᱡ ᱞᱮᱱᱟ, ᱫᱤᱛᱤᱭᱚ ᱥᱴᱮᱡᱽ ᱨᱮ ᱵᱟᱨ ᱦᱚᱲ ᱟᱛᱮ ᱥᱟᱹᱜᱟᱹᱭᱮ ᱛᱚᱞ ᱠᱮᱫᱟ, ᱛᱨᱤᱛᱤᱭᱚ ᱥᱴᱮᱡᱽ ᱨᱮ ᱟᱨᱦᱚᱸ ᱱᱟᱣᱟ ᱥᱟᱹᱜᱟᱹᱭ ᱦᱮᱡ ᱟᱭᱟ ᱡᱤᱭᱚᱱ ᱨᱮ᱾ ᱪᱮᱫ ᱦᱮᱡ ᱟᱭᱟ? ᱜᱷᱟᱨᱚᱸᱡᱽ ᱨᱮᱫᱚ ᱟᱹᱠᱤᱱ ᱵᱟᱨ ᱦᱚᱲ ᱠᱷᱚᱱ ᱡᱚᱠᱷᱚᱱ ᱚᱱᱟ ᱜᱷᱟᱨᱚᱸᱡᱽ ᱨᱮ ᱟᱨᱦᱚᱸ ᱢᱤᱫ ᱦᱚᱲᱮ ᱩᱯᱮᱞᱚᱜᱼᱟ, ᱪᱟᱦᱮ ᱵᱟᱹᱵᱩᱭ ᱦᱩᱭᱩᱜ, ᱪᱟᱦᱮ ᱢᱟᱹᱭᱮ ᱦᱩᱭᱩᱜ, ᱯᱮ ᱦᱚᱲ ᱮᱱᱟ᱾ ᱯᱮ ᱦᱚᱲ ᱠᱚ ᱦᱩᱭ ᱞᱮᱱᱠᱷᱟᱱ ᱚᱱᱟ ᱜᱷᱟᱨᱚᱸᱡᱽ ᱫᱚ ᱟᱨᱦᱚᱸ ᱢᱤᱫᱴᱟᱝ ᱥᱟᱹᱜᱟᱹᱭᱮ ᱡᱚᱯᱲᱟᱣ ᱫᱟᱲᱮᱭᱟᱜᱼᱟ᱾ ᱚᱱᱟ ᱫᱚ ᱪᱮᱫ? ᱵᱟᱞᱟᱭᱟ ᱥᱟᱹᱜᱟᱹᱭ᱾ ᱵᱟᱝ ᱠᱚ ᱯᱮ ᱦᱚᱲ ᱞᱮᱱᱠᱷᱟᱱ ᱵᱟᱞᱟᱭᱟ ᱥᱟᱹᱜᱟᱹᱭ ᱵᱟᱭ ᱛᱚᱞ ᱫᱟᱲᱮᱭᱟᱜᱼᱟ᱾ ᱟᱫᱚ ᱚᱱᱮ ᱡᱮ ᱯᱮ ᱦᱚᱲ ᱮᱱᱟ ᱠᱚ, ᱛᱟᱨᱯᱚᱨᱮ ᱟᱵᱟᱨ ᱢᱤᱫᱴᱟᱝ ᱱᱟᱣᱟ ᱥᱟᱹᱜᱟᱹᱭᱮ ᱛᱚᱞ ᱮᱫᱟ, ᱚᱱᱟ ᱫᱚ ᱵᱟᱞᱟᱭᱟ ᱥᱟᱹᱜᱟᱹᱭ᱾ ᱟᱫᱚ ᱚᱱᱟ ᱦᱚᱛᱮᱡ ᱛᱮᱜᱮ ᱡᱚᱠᱷᱚᱱ ᱵᱟᱨ ᱦᱚᱲ ᱠᱷᱚᱱ ᱠᱚ ᱯᱮ ᱦᱚᱲ ᱮᱱᱟ, ᱥᱟᱸᱜᱮ ᱜᱷᱚᱴᱚᱱ, ᱚᱱᱟᱴᱟᱜ ᱥᱟᱹᱜᱟᱹᱭ ᱫᱚ ᱨᱚᱲ ᱜᱮ ᱟᱫᱚ ᱟᱵᱚ ᱟᱛᱮ ᱪᱮᱫ ᱞᱮᱠᱟ ᱦᱮᱱᱟᱜ ᱵᱚᱱᱟ? ᱤᱧᱟᱹᱜ ᱯᱟᱹᱛᱭᱟᱹᱣ, ᱟᱵᱚᱣᱟᱜ ᱨᱚᱲ ᱨᱮ ᱡᱮ ᱥᱟᱹᱜᱟᱹᱭ ᱨᱮ ᱱᱚᱝᱠᱟᱱ ᱨᱚᱲ ᱫᱚ ᱪᱮᱫᱟᱜ ᱦᱮᱡ ᱮᱱᱟ, ᱱᱚᱜᱼᱚ ᱱᱚᱣᱟ ᱦᱚᱛᱮᱡ ᱛᱮᱜᱮ ᱱᱚᱣᱟ ᱠᱚ ᱨᱚᱲ ᱦᱚᱸ ᱦᱮᱡ ᱟᱠᱟᱱ ᱛᱟᱵᱚᱱᱟ᱾ ᱱᱚᱣᱟ ᱫᱚ ᱤᱧᱟᱹᱜ ᱯᱟᱹᱛᱭᱟᱹᱣ, ᱛᱩᱞᱟᱹ ᱡᱚᱠᱷᱟᱭ ᱛᱟᱵᱚᱱ᱾ ᱱᱚᱝᱠᱟ ᱜᱮ ᱠᱩᱠᱞᱤ ᱟᱵᱚ ᱱᱤᱡᱮ ᱛᱮᱜᱮ ᱯᱨᱚᱛᱮᱠᱴᱤ ᱟᱵᱚᱣᱟᱜ ᱡᱟᱦᱟᱸ ᱠᱚ ᱥᱮᱨᱣᱟ ᱛᱚᱞ ᱟᱠᱟᱱᱟ ᱟᱪᱟᱨ, ᱯᱨᱚᱛᱮᱠᱴᱤ ᱨᱮ ᱛᱮᱦᱮᱧ ᱤᱧᱟᱹᱜ ᱯᱟᱹᱛᱭᱟᱹᱣ ᱞᱮᱠᱟᱛᱮ ᱟᱹᱰᱤ ᱜᱟᱱᱤᱧ ᱧᱮᱞ ᱟᱠᱟᱫᱟ ᱵᱤᱜᱽᱜᱟᱱ ᱵᱷᱤᱛᱛᱤᱠ᱾ ᱪᱟᱦᱮ ᱡᱩᱫᱤᱧ ᱢᱮᱱᱟ ᱵᱚᱸᱜᱟ ᱯᱟᱹᱛᱭᱟᱹᱣ, ᱚᱱᱟ ᱦᱚᱸ ᱜᱟᱞᱢᱟᱨᱟᱣ ᱫᱚ ᱵᱟᱹᱧ ᱞᱟᱹᱭᱟ, ᱚᱠᱛᱚ ᱵᱟᱹᱱᱩᱜᱼᱟ᱾ ᱵᱚᱸᱜᱟ ᱢᱮᱱᱥ ᱫᱟᱲᱮ, ᱯᱟᱣᱟᱨ᱾ ᱚᱠᱟᱴᱟᱜ ᱯᱟᱣᱟᱨ ᱦᱚᱸ ᱛᱤᱥ ᱦᱚᱸ ᱢᱮᱫ ᱛᱮᱫᱚ ᱵᱟᱝ ᱧᱮᱞᱚᱜᱼᱟ᱾ ᱱᱚᱜᱼᱚᱭ ᱡᱮ ᱱᱚᱰᱮ ᱯᱷᱮᱱ ᱟᱹᱪᱩᱨᱚᱜᱼᱟ, ᱞᱟᱭᱤᱴ ᱡᱩᱞᱩᱜᱼᱟ, ᱚᱱᱟ ᱦᱚᱸ ᱯᱟᱣᱟᱨ ᱛᱮ ᱦᱩᱭᱩᱜ ᱠᱟᱱᱟ᱾ ᱧᱮᱞ ᱛᱮᱦᱚᱸ ᱵᱟᱢ ᱧᱮᱞ ᱧᱟᱢᱟ, ᱥᱟᱵ ᱛᱮᱦᱚᱸ ᱵᱟᱢ ᱧᱟᱢᱟ, ᱵᱟᱝ, ᱠᱤᱱᱛᱩ ᱯᱟᱣᱟᱨ ᱢᱮᱱᱟᱜᱼᱟ᱾ ᱚᱱᱟ ᱯᱟᱣᱟᱨ ᱛᱤᱨᱮ ᱦᱤᱡᱩᱜᱼᱟ? ᱯᱟᱣᱟᱨ ᱨᱮᱱᱟᱜ ᱵᱟᱨᱭᱟ ᱫᱤᱠ ᱦᱮᱱᱟᱜᱼᱟ, ᱢᱤᱫᱴᱟᱝ ᱱᱮᱜᱮᱴᱤᱵᱷ, ᱢᱤᱫᱴᱟᱝ ᱯᱚᱡᱤᱴᱤᱵᱷ᱾ ᱚᱱᱟ ᱠᱤᱱ ᱛᱤᱨᱮ ᱡᱚᱯᱚᱜᱼᱟ? ᱱᱚᱝᱠᱟᱱᱟᱜ ᱢᱤᱫᱴᱟᱝ ᱵᱷᱟᱵᱽᱱᱟ ᱟᱛᱮ ᱥᱟᱭᱮᱱᱥ ᱚᱱᱟ ᱨᱮᱱᱟᱜ ᱨᱮᱦᱮᱫ ᱨᱮ ᱡᱚᱠᱷᱚᱱ ᱵᱚᱱ ᱪᱟᱞᱟᱜᱼᱟ, ᱯᱚᱨᱚᱢᱟᱱᱩ, ᱤᱞᱮᱠᱴᱨᱚᱱ, ᱯᱨᱳᱴᱚᱱ, ᱱᱤᱭᱩᱴᱨᱚᱱ, ᱱᱚᱜᱼᱚᱸᱰᱮ ᱠᱷᱚᱱ ᱜᱮ ᱡᱩᱫᱤᱧ ᱵᱷᱟᱵᱽᱱᱟᱭᱟ, ᱟᱞᱮᱭᱟᱜ ᱦᱚᱸ ᱯᱚᱡᱤᱴᱤᱵᱷ ᱯᱟᱣᱟᱨ, ᱱᱮᱜᱮᱴᱤᱵᱷ ᱯᱟᱣᱟᱨ᱾ ᱴᱷᱟᱹᱠᱩᱨ ᱴᱷᱟᱹᱠᱨᱟᱹᱱ ᱛᱤᱨᱮ ᱴᱷᱟᱹᱠᱨᱟᱹᱱᱮ ᱵᱮᱱᱟᱣ ᱠᱮᱫᱟ, ᱠᱤᱱᱛᱩ ᱴᱷᱟᱹᱠᱩᱨ ᱛᱤᱱ ᱦᱟᱹᱵᱤᱡ ᱚᱸᱰᱮ ᱵᱟᱭ ᱚᱝ ᱟᱠᱟᱱ, ᱡᱤᱣᱤ ᱫᱚ ᱵᱟᱝ, ᱚᱸᱰᱮ ᱥᱚᱠᱛᱤ ᱫᱚ ᱵᱟᱝ ᱦᱩᱭᱩᱜᱼᱟ᱾ ᱵᱟᱨᱭᱟ ᱱᱮᱜᱮᱴᱤᱵᱷ ᱯᱟᱣᱟᱨ ᱦᱮᱡ ᱠᱟᱛᱮ ᱦᱚᱸ ᱚᱸᱰᱮ ᱴᱷᱤᱠ ᱴᱷᱤᱠ ᱡᱩᱫᱤ ᱵᱟᱝ ᱤᱭᱟᱹᱜᱼᱟ, ᱞᱟᱭᱤᱴ ᱵᱟᱝ ᱡᱩᱞᱩᱜᱼᱟ᱾ ᱟᱢ ᱯᱟᱣᱟᱨ ᱛᱟᱦᱮᱸ ᱠᱟᱛᱮ ᱪᱮᱫ ᱮᱢ ᱪᱤᱠᱟᱹᱭᱟ? ᱯᱟᱣᱟᱨ ᱦᱮᱡ ᱠᱟᱛᱮ ᱨᱮᱦᱚᱸ ᱚᱱᱟ ᱴᱷᱤᱠ ᱴᱷᱟᱠ ᱡᱩᱫᱤ ᱵᱟᱝ ᱦᱩᱭᱩᱜᱼᱟ, ᱢᱤᱫᱴᱟᱝ ᱱᱚᱜᱼᱚ ᱱᱟ ᱠᱚ ᱡᱚᱢ, ᱱᱚᱣᱟ ᱠᱚᱦᱚᱸ ᱫᱚᱨᱠᱟᱨᱚᱜᱼᱟ᱾ ᱚᱱᱟ ᱞᱟᱭᱤᱴ ᱡᱟᱦᱟᱸ ᱴᱷᱮᱸᱜᱟ ᱠᱚ, ᱱᱚᱣᱟ ᱟᱫᱷᱟᱱ, ᱤᱧ ᱡᱩᱫᱤᱧ ᱢᱮᱱᱟ ᱟᱫᱷᱟᱱ ᱫᱚ ᱫᱷᱚᱨᱚᱢ ᱠᱟᱱᱟ, ᱛᱟᱦᱞᱮ ᱢᱤᱫᱴᱟᱝ ᱯᱚᱡᱤᱴᱤᱵᱷ ᱯᱟᱣᱟᱨ, ᱢᱤᱫᱴᱟᱝ ᱱᱮᱜᱮᱴᱤᱵᱷ ᱯᱟᱣᱟᱨ, ᱟᱫᱷᱟᱱ ᱫᱚ ᱫᱷᱚᱨᱚᱢ ᱠᱟᱱᱟ, ᱚᱱᱟ ᱪᱮᱛᱟᱱ ᱨᱮ ᱯᱟᱹᱛᱭᱟᱹᱣ ᱠᱟᱛᱮ ᱱᱚᱣᱟ ᱠᱚ, ᱚᱱᱟ ᱥᱨᱤᱥᱴᱤ ᱦᱩᱭᱩᱜ ᱠᱟᱱᱟ ᱫᱷᱚᱨᱚᱢ ᱪᱮᱛᱟᱱ ᱨᱮ᱾ ᱟᱨᱮ ᱚᱱᱟ ᱠᱚᱦᱚᱸ ᱟᱨᱚ ᱚᱱᱮ ᱥᱩᱭᱤᱪ ᱠᱚ ᱦᱤᱱᱟᱹ ᱱᱤᱭᱟᱹ ᱱᱚᱣᱟ ᱠᱚ ᱢᱮᱱᱟᱜ ᱟᱠᱟᱫᱟ᱾ ᱤᱧ ᱡᱩᱫᱤᱧ ᱢᱮᱱᱟ ᱚᱱᱟ ᱠᱚᱫᱚ ᱢᱚᱬᱮ ᱠᱚ ᱛᱩᱨᱩᱭ ᱠᱚ ᱠᱟᱱᱟ ᱠᱚ, ᱱᱟᱹᱱᱤ ᱥᱟᱹᱱᱤ, ᱩᱱᱠᱩ ᱴᱷᱤᱠ ᱴᱷᱟᱠ ᱠᱟᱛᱮ ᱢᱟᱨᱟᱝ ᱵᱩᱨᱩ, ᱡᱟᱦᱮᱨ ᱟᱭᱳ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱡᱩᱫᱤ ᱴᱷᱤᱠ ᱴᱷᱟᱠ ᱠᱚ ᱛᱟᱦᱮᱱᱟ ᱥᱮ, ᱥᱤᱨᱡᱚᱱ ᱴᱷᱤᱠ ᱛᱟᱞ ᱛᱮᱭ ᱪᱟᱞᱟᱜᱼᱟ᱾ ᱱᱚᱣᱟ ᱯᱷᱮᱱ ᱦᱚᱸ ᱴᱷᱤᱠ ᱛᱮ ᱟᱹᱪᱩᱨᱚᱜᱼᱟ, ᱞᱟᱭᱤᱴ ᱦᱚᱸ ᱡᱩᱞᱩᱜᱼᱟ, ᱥᱮ ᱡᱟᱦᱟᱱ ᱢᱮᱥᱤᱱ ᱜᱮ᱾ ᱯᱟᱣᱟᱨ ᱛᱚ ᱟᱵᱚᱣᱟᱜ ᱦᱚᱸ, ᱟᱵᱚᱣᱟᱜ ᱯᱟᱹᱛᱭᱟᱹᱣ ᱨᱮ ᱚᱱᱟ ᱠᱚᱫᱚ ᱯᱟᱣᱟᱨ ᱠᱟᱱᱟ᱾ ᱢᱤᱫᱴᱟᱝ ᱯᱚᱡᱤᱴᱤᱵᱷ ᱯᱟᱣᱟᱨ, ᱱᱮᱜᱮᱴᱤᱵᱷ ᱯᱟᱣᱟᱨ, ᱟᱫᱷᱟᱱ, ᱱᱟᱹᱱᱤ ᱥᱟᱹᱱᱤ, ᱢᱟᱨᱟᱝ ᱵᱩᱨᱩ, ᱡᱟᱦᱮᱨ ᱟᱭᱳ, ᱱᱩᱠᱩ ᱱᱚᱝᱠᱟ ᱴᱷᱟᱹᱠᱩᱨ ᱴᱷᱤᱠ᱾ ᱟᱪᱪᱷᱟ, ᱚᱱᱟᱴᱟᱜ ᱫᱚᱧ ᱪᱟᱵᱟ ᱠᱟᱫᱟ᱾ ᱱᱚᱣᱟ ᱫᱚ ᱵᱷᱟᱵᱽᱱᱟ ᱛᱮ ᱵᱚᱠ ᱛᱮ ᱱᱟᱥᱮᱱᱟᱜ ᱤᱧ ᱴᱷᱤᱠ᱾ ᱛᱮᱥᱟᱨ ᱯᱚᱭᱮᱱᱴ ᱛᱟᱦᱮᱸ ᱠᱟᱱᱟ ᱟᱨᱴ ᱥᱮ ᱠᱟᱹᱨᱤ᱾ ᱟᱫᱚ ᱡᱤᱭᱚᱱ ᱜᱮᱛᱚ ᱠᱟᱹᱨᱤ, ᱟᱨᱴ᱾ ᱟᱨᱴ ᱫᱚ ᱩᱱ ᱨᱮᱜᱮ ᱪᱟᱞᱟᱜᱼᱟ᱾ ᱤᱧ ᱫᱚ ᱮᱱᱮᱡ ᱥᱮᱨᱮᱧ ᱢᱤᱫᱴᱟᱝ ᱢᱤᱫᱴᱟᱝ ᱡᱩᱫᱟᱹ ᱫᱚ ᱵᱟᱹᱧ ᱞᱟᱹᱭᱫᱟ᱾ ᱡᱟᱱᱟᱢ ᱛᱚᱨᱟ ᱪᱮᱫ ᱢᱮᱱᱟᱜ ᱛᱤᱧᱟᱹ? ᱛᱤᱧ ᱞᱟᱲᱟᱣᱟ, ᱡᱟᱸᱜᱟᱧ ᱞᱟᱲᱟᱣᱟ ᱟᱨᱤᱧ ᱨᱚᱲᱟ, ᱦᱚᱲᱢᱚᱧ ᱫᱚᱞᱮᱜᱼᱟ, ᱦᱤᱞᱟᱹᱣᱟᱹᱧ᱾ ᱮᱭ ᱛᱚ, ᱡᱚᱛᱚ ᱦᱚᱲ ᱠᱚ ᱫᱟᱲᱮᱭᱟᱜᱼᱟ᱾ ᱱᱟᱦᱮᱞ ᱵᱮᱱᱟᱣ, ᱱᱚᱣᱟ ᱦᱚᱸ ᱟᱨᱴ ᱡᱩᱫᱤᱧ ᱢᱮᱱᱟ, ᱤᱧ ᱫᱚ ᱚᱱᱟ ᱫᱚ, ᱚᱠᱚᱭ ᱠᱚᱫᱚ ᱚᱱᱟ ᱫᱚ ᱞᱮᱵᱟᱨ ᱠᱟᱹᱢᱤ ᱦᱚᱸᱛᱚ ᱦᱩᱭ ᱫᱟᱲᱮᱭᱟᱜᱼᱟ᱾ ᱠᱟᱨᱠᱷᱟᱱᱟ ᱨᱮ ᱡᱟᱦᱟᱸᱭ ᱠᱚ ᱠᱟᱹᱢᱤᱭᱮᱫ ᱛᱟᱵᱚᱱᱟ, ᱦᱤᱱᱟᱹ ᱱᱤᱭᱟᱹ ᱠᱚ ᱵᱮᱱᱟᱣ ᱮᱫᱟ, ᱩᱱᱠᱩ ᱠᱤ ᱟᱨᱴᱤᱥᱴ ᱵᱚᱱ ᱢᱮᱛᱟ ᱠᱚᱣᱟ? ᱠᱩᱠᱞᱤ ᱱᱚᱰᱮ ᱦᱤᱡᱩᱜ᱾ ᱟᱫᱚ ᱟᱨᱴ ᱫᱚ ᱤᱧ ᱫᱚ ᱱᱚᱣᱟᱧ ᱢᱚᱱᱮᱭᱟ, ᱤᱧᱟᱹᱜ ᱨᱚᱲ, ᱤᱧᱟᱹᱜ ᱛᱟᱲᱟᱢ, ᱤᱧᱟᱹᱜ ᱠᱚᱭᱚᱜ, ᱤᱧᱟᱹᱜ ᱟᱲᱟᱝ, ᱤᱧᱟᱹᱜ ᱛᱤ ᱛᱮᱭᱟᱜ ᱠᱟᱹᱢᱤ, ᱤᱧᱟᱹᱜ ᱛᱤ ᱞᱟᱲᱟᱣ, ᱡᱟᱸᱜᱟ ᱞᱟᱲᱟᱣ, ᱨᱚᱲ, ᱛᱟᱲᱟᱢ, ᱱᱚᱜᱼᱚᱭ ᱱᱚᱣᱟ ᱠᱚᱛᱮ, ᱱᱚᱜᱼᱚ ᱱᱟ ᱠᱚ ᱡᱤᱱᱤᱥ ᱡᱩᱫᱤ ᱟᱨ ᱢᱤᱫᱴᱟᱝ ᱦᱚᱲᱟᱜ ᱢᱚᱱᱮᱭ ᱡᱟᱫᱽᱜᱚ ᱫᱟᱲᱮᱭᱟᱜᱼᱟ, ᱟᱨ ᱢᱤᱫ ᱦᱚᱲᱟᱜ ᱢᱚᱱᱮᱭ ᱜᱟᱭᱜᱚᱢ ᱤᱫᱤ ᱫᱟᱲᱮᱭᱟᱜᱼᱟ, ᱚᱱᱟᱜᱮ ᱟᱨᱴ᱾ ᱪᱟᱦᱮ ᱨᱚᱲᱮᱢ ᱢᱮᱱ, ᱤᱧᱟᱹᱜ ᱠᱚᱭᱚᱜ ᱮᱢ ᱞᱟᱹᱭ, ᱤᱧᱟᱹᱜ ᱡᱟᱸᱜᱟ ᱞᱟᱲᱟᱣ, ᱤᱧᱟᱹᱜ ᱛᱤ ᱞᱟᱲᱟᱣ, ᱤᱧᱟᱹᱜ ᱠᱟᱹᱢᱤ, ᱤᱧᱟᱹᱜ ᱠᱟᱹᱢᱤ ᱡᱩᱫᱤ ᱦᱚᱲᱟᱜ ᱢᱚᱱᱮᱭ ᱚᱨᱟ, ᱤᱧᱟᱹᱜ ᱠᱟᱹᱢᱤ ᱧᱮᱞᱛᱮ ᱡᱩᱫᱤ ᱦᱚᱲᱟᱜ ᱢᱚᱱᱮᱭ ᱡᱟᱫᱽᱜᱚ ᱠᱮᱫᱟ, ᱚᱱᱟ ᱠᱚ ᱠᱩᱥᱤᱭᱟᱫᱟ, ᱚᱱᱟ ᱦᱚᱸ ᱟᱨᱴ᱾ ᱵᱟᱝ ᱠᱚ ᱠᱩᱥᱤᱭᱟᱛᱤᱧ ᱠᱷᱟᱱ ᱚᱱᱟ ᱫᱚ ᱟᱨᱴ ᱫᱚ ᱤᱧ ᱫᱚ ᱵᱟᱹᱧ ᱢᱚᱱᱮᱭᱟ᱾ ᱟᱫᱚ ᱱᱚᱝᱠᱟ ᱜᱮ ᱚᱠᱚᱭᱟᱜ ᱛᱤᱱᱟᱹᱜ ᱜᱟᱱ ᱵᱷᱟᱜᱮ, ᱛᱤᱱᱟᱹᱜ ᱜᱟᱱ ᱦᱚᱲᱟᱜ ᱢᱚᱱᱮᱭ ᱡᱟᱫᱽᱜᱚ ᱤᱫᱤ ᱫᱟᱲᱮ ᱟᱠᱟᱫᱟ, ᱛᱤᱱᱟᱹᱜ ᱜᱟᱱ ᱦᱚᱲᱟᱜ ᱢᱚᱱᱮᱭ ᱜᱟᱭᱜᱚᱢ ᱤᱫᱤ ᱠᱮᱫᱟ, ᱥᱮ ᱛᱤᱱᱟᱹᱜ ᱜᱟᱱ ᱦᱚᱲᱟᱜ ᱢᱚᱱᱮᱭ ᱚᱨ ᱠᱮᱫᱟ ᱟᱯᱱᱟᱨ ᱥᱮᱱ, ᱟᱭᱟᱜ ᱨᱚᱲ ᱛᱮ, ᱟᱭᱟᱜ ᱛᱟᱲᱟᱢ ᱛᱮ, ᱟᱭᱟᱜ ᱠᱟᱹᱢᱤ ᱛᱮ, ᱠᱟᱹᱢᱤ ᱩᱫᱩᱜ, ᱩᱱᱜᱮ ᱚᱱᱟ ᱫᱚ ᱟᱨᱴ ᱯᱚᱨᱡᱟᱭ ᱨᱮ᱾ ᱟᱨ ᱡᱟᱦᱟᱸᱭ ᱥᱟᱸᱜᱮ ᱦᱚᱲ, ᱢᱟᱱᱮ ᱟᱹᱛᱩ, ᱟᱹᱛᱩ ᱠᱷᱚᱱ ᱥᱚᱢᱟᱡᱽ, ᱥᱚᱢᱟᱡᱽ ᱠᱷᱚᱱ ᱫᱷᱟᱹᱨᱛᱤ, ᱥᱮ ᱱᱚᱝᱠᱟ ᱠᱟᱛᱮ ᱮᱠᱫᱚᱢ ᱫᱷᱟᱹᱨᱛᱤ ᱯᱩᱨᱤ ᱦᱟᱹᱵᱤᱡ ᱟᱭᱟᱜ ᱚᱱᱮ ᱚᱱᱟ ᱠᱚ ᱥᱮᱴᱮᱨ ᱫᱟᱲᱮᱭᱟᱫᱟᱭ, ᱩᱱ ᱫᱚ ᱚᱱᱟᱜᱮ ᱩᱱᱤ ᱫᱚ ᱩᱱᱟᱹᱜ ᱢᱟᱨᱟᱝ ᱟᱨᱴᱤᱥᱴ᱾ ᱱᱚᱜᱼᱚᱭ ᱛᱟᱵᱚᱱ ᱟᱨᱴ᱾ ᱟᱫᱚ ᱟᱵᱚᱣᱟᱜ ᱚᱱᱮᱧ ᱢᱮᱱᱮᱫ, ᱡᱚᱠᱷᱚᱱ ᱵᱚᱱ ᱵᱟᱰᱟᱭ ᱧᱟᱢᱟ ᱥᱮ, ᱟᱹᱰᱤ ᱠᱤᱪᱷᱩ ᱠᱤᱪᱷᱩ ᱦᱚᱲ ᱠᱚ ᱞᱟᱹᱭᱟ ᱫᱚᱢᱮ ᱠᱤᱥᱟᱹᱬ ᱛᱟᱵᱚᱱᱟ᱾ ᱦᱮᱸ, ᱥᱟᱹᱨᱤ ᱜᱮ ᱠᱤᱥᱟᱹᱬᱟ᱾ ᱡᱟᱦᱟᱸ ᱦᱚᱛᱮᱡ ᱛᱮ ᱱᱚᱰᱮ ᱵᱟᱝ ᱪᱚᱨᱪᱟᱜ ᱠᱟᱱ ᱨᱮᱦᱚᱸ, ᱵᱤᱫᱮᱥ ᱨᱮ ᱟᱵᱚᱣᱟᱜ ᱯᱟᱹᱨᱥᱤ ᱱᱤᱭᱮ ᱛᱤᱱᱟᱹᱜ ᱜᱟᱱ, 12ᱴᱤ ᱜᱟᱱ ᱤᱭᱩᱱᱤᱵᱷᱟᱨᱥᱤᱴᱤ ᱨᱮ ᱢᱚᱱᱮ ᱦᱚᱭ ᱪᱚᱨᱪᱟᱜ ᱠᱟᱱᱟ᱾ ᱱᱩᱱᱟᱹᱜ ᱠᱤᱥᱟᱹᱬ ᱛᱟᱵᱚᱱᱟ᱾ ᱟᱫᱚ ᱰᱤᱴᱮᱞᱥ ᱨᱮᱫᱚ ᱵᱟᱹᱧ ᱪᱟᱞᱟᱜᱼᱟ, ᱛᱚᱵᱮ ᱵᱟᱰᱟᱭ ᱦᱩᱭᱩᱜ ᱛᱟᱵᱚᱱᱟ᱾ ᱟᱫᱚ ᱵᱟᱵᱚᱱ ᱵᱟᱰᱟᱭ ᱦᱚᱛᱮᱡ ᱛᱮ ᱟᱵᱚᱣᱟᱜ ᱞᱟᱠᱪᱟᱨ ᱫᱚ ᱚᱱᱩᱥᱚᱨᱚᱱ ᱮᱫᱟᱵᱚᱱ, ᱚᱱᱩᱥᱚᱨᱚᱱ ᱮᱫᱟᱵᱚᱱ, ᱚᱱᱮ ᱵᱟᱹᱧ ᱵᱟᱰᱟᱭᱟ, ᱦᱚᱲ ᱴᱷᱮᱱ ᱟᱫᱚᱧ ᱡᱩᱠᱛᱤ ᱛᱮ ᱛᱚᱨᱠᱚ ᱛᱮ ᱵᱟᱹᱧ ᱫᱟᱲᱮᱭᱟᱜ ᱠᱟᱱᱟ, ᱟᱫᱚᱧ ᱵᱚᱦᱚᱜ ᱤᱧ ᱛᱩᱢᱵᱩᱫ ᱫᱟ, ᱛᱩᱫ ᱵᱟᱵᱟ, ᱚᱱᱟ ᱵᱚᱫᱚᱞ ᱟᱯᱮ ᱥᱚᱸᱜᱮ ᱜᱮ ᱤᱧ ᱫᱚ ᱥᱟᱱᱛᱟᱲ ᱫᱚᱧ ᱵᱟᱝ ᱠᱟᱱᱟ, ᱟᱯᱮ ᱥᱚᱸᱜᱮ ᱪᱟᱞᱟᱣ ᱠᱟᱱᱟ᱾ ᱚᱱᱠᱟ ᱠᱟᱛᱮ ᱟᱫᱚ ᱵᱚᱰᱮ ᱞᱟᱠᱪᱟᱨ ᱵᱮᱥᱤ ᱵᱚᱞᱚᱜ ᱠᱟᱱᱟ᱾ ᱞᱟᱠᱪᱟᱨ ᱵᱚᱰᱮᱜ ᱠᱟᱱ ᱛᱟᱵᱚᱱᱟ, ᱵᱚᱰᱮ ᱪᱟᱞᱟᱜᱼᱟ᱾ ᱡᱮᱫᱤᱱ ᱡᱟᱦᱟᱸ ᱦᱤᱞᱳᱜ ᱵᱚᱱ ᱵᱟᱰᱟᱭ ᱛᱤᱭᱳᱜ ᱫᱟᱲᱮᱭᱟᱜᱼᱟ ᱡᱚᱛᱚ ᱠᱤᱪᱷᱩ, ᱟᱨ ᱚᱱᱟ ᱟᱸᱜᱤᱵᱷᱟᱨ ᱫᱚ ᱟᱵᱚ ᱜᱚᱜ ᱦᱩᱭᱩᱜ ᱛᱟᱵᱚᱱᱟ, ᱚᱱᱚᱞᱤᱭᱟᱹ ᱠᱚ, ᱚᱱᱚᱲᱦᱤᱭᱟᱹ ᱠᱚ, ᱛᱚᱡᱽᱵᱤᱡᱽ ᱠᱟᱛᱮ ᱱᱚᱣᱟ ᱠᱚ ᱯᱟᱹᱴᱷᱩᱣᱟᱹ ᱠᱚᱴᱷᱮᱱ ᱯᱨᱚᱛᱮᱠᱴᱤ ᱡᱤᱱᱤᱥ ᱨᱮᱱᱟᱜ ᱟᱵᱚᱣᱟᱜ ᱥᱮᱨᱣᱟ ᱨᱮᱱᱟᱜ ᱩᱴᱤ ᱩᱴᱤ ᱵᱤᱥᱞᱮᱥᱚᱱ ᱠᱟᱛᱮ ᱡᱩᱠᱛᱤ ᱢᱮᱱᱟᱜ ᱛᱟᱵᱚᱱᱟ᱾ ᱟᱫᱚ ᱵᱟᱹᱧ ᱵᱟᱹᱲᱛᱤᱭᱟ, ᱡᱩᱫᱤᱧ ᱢᱮᱱᱟ ᱠᱷᱟᱸᱰᱟ ᱫᱟᱜ ᱪᱮᱫᱟᱜ ᱮ ᱡᱚᱨᱚᱣᱟᱹᱧᱟ ᱵᱟᱵᱟ, ᱡᱩᱠᱛᱤ ᱢᱮᱱᱟᱜᱼᱟ, ᱵᱟᱹᱧ ᱞᱟᱹᱭᱟ, ᱱᱤᱛᱚᱜ ᱫᱚ ᱚᱠᱛᱚ ᱵᱟᱹᱱᱩᱜᱼᱟ᱾ ᱱᱚᱝᱠᱟ ᱵᱚᱱ ᱯᱟᱸᱡᱟᱭ ᱢᱟ, ᱯᱟᱹᱴᱷᱩᱣᱟᱹ ᱠᱚᱴᱷᱮᱱ ᱤᱧᱟᱹᱜ ᱟᱨᱫᱟᱥ ᱥᱟᱶᱛᱮ ᱤᱧᱟᱹᱜ ᱱᱮᱦᱚᱨ ᱜᱤᱧ ᱢᱮᱱᱟ, ᱯᱟᱹᱴᱷᱩᱣᱟᱹ, ᱤᱧ ᱦᱚᱸ ᱯᱟᱹᱴᱷᱩᱣᱟᱹ, ᱡᱚᱛᱚ ᱜᱮ ᱯᱟᱹᱴᱷᱩᱣᱟᱹ ᱠᱟᱱᱟ ᱵᱚᱱ, ᱡᱚᱛᱚ ᱦᱚᱲᱟᱜ ᱜᱮ ᱵᱟᱰᱟᱭ ᱨᱮᱱᱟᱜ ᱥᱟᱱᱟ᱾ ᱠᱩᱠᱞᱤᱜ ᱢᱮ, ᱠᱩᱠᱞᱤᱜ ᱢᱮ ᱟᱨ ᱠᱩᱠᱞᱤᱜ ᱢᱮ᱾ ᱪᱮᱫ, ᱪᱮᱫᱟᱜ, ᱚᱠᱟ ᱠᱷᱚᱱᱤᱧ ᱦᱮᱡ ᱮᱱᱟ, ᱪᱮᱫᱟᱜ? ᱛᱮᱞᱟ ᱯᱟᱸᱡᱟᱭ ᱢᱮ, ᱟᱢ ᱴᱷᱮᱱ ᱜᱮ ᱛᱮᱞᱟ ᱢᱮᱱᱟᱜ ᱠᱟᱫᱟ᱾ ᱟᱢ ᱴᱷᱮᱱ ᱜᱮ ᱛᱮᱞᱟ ᱢᱮᱱᱟᱜᱼᱟ, ᱢᱮᱱᱫᱚ ᱯᱷᱤᱞᱳᱡᱚᱯᱷᱤᱢ ᱢᱮᱱ, ᱫᱚᱨᱥᱚᱱᱮᱢ ᱢᱮᱱ, ᱥᱟᱹᱨᱭᱟᱹᱲᱮᱢ ᱢᱮᱱ, ᱡᱤᱭᱚᱱ ᱪᱮᱫ ᱠᱟᱱᱟ ᱚᱱᱟ ᱨᱮᱱᱟᱜ ᱛᱮᱞᱟ ᱫᱚ ᱟᱢ ᱴᱷᱮᱱ᱾ ᱟᱢ ᱠᱩᱠᱞᱤᱜ ᱢᱮ, ᱱᱟᱯᱟᱭ ᱰᱟᱦᱟᱨᱮᱢ ᱯᱟᱸᱡᱟ ᱧᱟᱢᱟ᱾ ᱟᱨ ᱢᱩᱪᱟᱹᱫ ᱨᱮᱫᱚᱧ ᱢᱮᱱᱟ, ᱡᱟ ᱩᱰᱟᱹᱝ ᱤᱧ ᱯᱟᱸᱡᱟ ᱧᱟᱢ ᱟᱠᱟᱫ, ᱟᱫᱚ ᱯᱮ ᱯᱟᱹᱛᱭᱟᱹᱣᱟᱜ ᱯᱟᱹᱴᱷᱩᱣᱟᱹ ᱠᱚ, ᱟᱨ ᱵᱟᱯᱮ ᱯᱟᱹᱛᱭᱟᱹᱣᱟᱜ, ᱥᱟᱹᱨᱤ ᱜᱮ ᱟᱵᱚᱣᱟᱜ ᱡᱟᱦᱟᱸ ᱯᱟᱹᱛᱭᱟᱹᱣ ᱪᱮᱛᱟᱱ ᱨᱮ ᱫᱚᱲᱚᱢ ᱠᱟᱛᱮ ᱡᱤᱭᱚᱱ ᱰᱟᱦᱟᱨ ᱛᱮᱵᱚᱱ ᱛᱟᱲᱟᱢ ᱟᱠᱟᱫᱟ, ᱱᱚᱣᱟ ᱫᱚ ᱟᱹᱰᱤ ᱜᱮ, ᱟᱹᱰᱤ ᱜᱮ ᱜᱚᱨᱚᱵᱟᱱᱟᱜ᱾ ᱢᱮᱱᱮᱫ ᱤᱧ ᱥᱟᱢᱟᱝ ᱨᱮ ᱡᱟᱦᱟᱸᱭ ᱜᱮ ᱫᱷᱟᱹᱨᱛᱤ ᱨᱮ ᱡᱟᱦᱟᱸ ᱛᱤᱱᱟᱹᱜ ᱞᱟᱹᱭ ᱞᱟᱠᱪᱟᱨ ᱮᱴᱟᱜ ᱨᱮᱱ ᱠᱚ ᱦᱩᱭ ᱦᱚᱪᱚᱣᱟᱱ ᱢᱮᱱᱟᱜ ᱠᱚᱣᱟ, ᱦᱮᱡ ᱠᱟᱛᱮ ᱡᱩᱫᱤ ᱫᱩᱲᱩᱵ ᱯᱟᱱᱛᱮ ᱠᱟᱛᱮ ᱮ ᱢᱮᱱᱟ, "ᱢᱟ ᱟᱢᱟᱜ ᱟᱨ ᱤᱧᱟᱹᱜ ᱞᱟᱝ ᱯᱟᱱᱛᱮᱭᱟ", ᱤᱧ ᱛᱩᱧ ᱢᱮᱱᱟ, ᱟᱡ ᱠᱷᱚᱱ ᱤᱧᱟᱹᱜ ᱵᱚᱦᱚᱜ ᱜᱮ ᱩᱥᱩᱞᱚᱜᱼᱟ ᱟᱨ ᱤᱧ ᱴᱷᱮᱱ ᱵᱚᱦᱚᱜ ᱤᱧ ᱛᱩᱢᱵᱩᱨ ᱦᱚᱪᱚᱭᱮᱭᱟ᱾ ᱤᱱᱟᱹᱜ ᱛᱮ ᱡᱟᱦᱟᱸ ᱛᱤᱱᱟᱹᱜ ᱫᱷᱚᱨᱚᱢ ᱠᱚᱨᱚᱢ ᱨᱮᱱᱟᱜ ᱦᱩᱭᱩᱜ, ᱥᱤᱠᱷ ᱦᱩᱭᱩᱜ, ᱵᱳᱫᱽᱫᱷᱚ ᱦᱩᱭᱩᱜ, ᱡᱚᱭᱱᱚ ᱦᱩᱭᱩᱜ, ᱟᱨ ᱦᱤᱱᱫᱩ, ᱢᱩᱥᱞᱤᱢ, ᱡᱟᱦᱟᱸ ᱛᱤᱱᱟᱹᱜ ᱫᱷᱚᱨᱚᱢ ᱢᱮᱱᱟᱜ ᱟᱠᱟᱫ ᱠᱚ, ᱫᱩᱲᱩᱵ ᱯᱟᱱᱛᱮ ᱠᱟᱛᱮ ᱵᱚᱦᱚᱜ ᱤᱧ ᱛᱩᱢᱵᱩᱨ ᱦᱚᱪᱚᱭᱟ᱾ ᱛᱚᱵᱮ ᱵᱟᱲᱟᱭ ᱦᱩᱭᱩᱜ ᱛᱟᱢᱟ᱾ ᱚᱱᱟ ᱞᱟᱹᱜᱤᱫ ᱛᱮ ᱠᱩᱠᱞᱤᱜ ᱢᱮ, ᱠᱩᱠᱞᱤᱜ ᱢᱮ ᱯᱟᱹᱴᱷᱩᱣᱟᱹ, ᱠᱩᱠᱞᱤᱜ ᱢᱮ, ᱵᱟᱰᱟᱭ ᱛᱟᱢ᱾ ᱮᱱ ᱦᱤᱞᱳᱜ ᱫᱚ ᱟᱫᱚ ᱮᱴᱟᱜᱟᱜ ᱫᱚ ᱵᱟᱝ ᱯᱟᱸᱡᱟ ᱥᱟᱱᱟ ᱢᱮᱭᱟ᱾ ᱮᱱ ᱦᱤᱞᱳᱜ ᱫᱚ ᱜᱚᱨᱚᱵ ᱠᱟᱛᱮ ᱮᱢ ᱢᱮᱱᱟ, "ᱤᱧ ᱫᱚ ᱥᱟᱱᱛᱟᱲ ᱦᱚᱯᱚᱱ ᱵᱤᱨᱟᱹᱫᱟᱹᱞᱤ᱾" ᱢᱩᱪᱟᱹᱫ ᱨᱮ ᱤᱧᱟᱹᱜ ᱢᱤᱫᱴᱟᱝ ᱚᱱᱟ ᱫᱚᱨᱥᱚᱱ ᱟᱛᱮᱫ ᱜᱮ ᱦᱟᱞᱠᱟ ᱢᱤᱫᱴᱟᱝ ᱚᱱᱚᱬᱦᱮ, ᱚᱱᱟ ᱟᱛᱮᱫ ᱜᱤᱧ ᱢᱩᱪᱟᱹᱫ ᱜᱚᱫ ᱠᱟᱜ ᱠᱟᱱᱟ᱾ ᱟᱞᱚᱢ ᱯᱟᱹᱪᱟᱹᱧᱟ᱾ ᱚᱱᱚᱬᱦᱮ ᱨᱮᱭᱟᱜ ᱧᱩᱛᱩᱢ ᱫᱚ ᱟᱞᱚᱢ ᱯᱟᱹᱪᱟᱹᱧᱟ᱾ ᱡᱩᱫᱤ ᱵᱚᱱ ᱩᱭᱦᱟᱹᱨᱟ, ᱱᱚᱣᱟ ᱚᱱᱚᱬᱦᱮ ᱛᱟᱞᱟᱛᱮ ᱟᱵᱚᱣᱟᱜ ᱦᱚᱲ ᱦᱚᱯᱚᱱᱟᱜ ᱯᱷᱤᱞᱳᱡᱚᱯᱷᱤ, ᱤᱧ ᱫᱚ ᱦᱚᱲ ᱦᱚᱯᱚᱱ ᱛᱚ, ᱤᱧᱟᱹᱜ ᱫᱚᱨᱥᱚᱱ ᱢᱟᱱᱮ ᱦᱚᱲ ᱦᱚᱯᱚᱱ ᱥᱚᱸᱜᱮ ᱡᱚᱲᱟᱣ ᱦᱮᱱᱟᱜᱼᱟ, ᱯᱟᱸᱡᱟ ᱧᱟᱢᱟ ᱵᱚᱱ ᱱᱟᱥᱮᱱᱟᱜ ᱫᱚ, ᱰᱷᱮᱨ ᱵᱟᱝ ᱨᱮᱦᱚᱸ᱾ ᱟᱞᱚᱢ ᱯᱟᱹᱪᱟᱹᱧᱟ᱾ ᱟᱞᱚᱢ ᱯᱟᱹᱪᱟᱹᱧᱟ ᱫᱮᱥ ᱫᱤᱥᱚᱢ ᱫᱷᱟᱹᱨᱛᱤ ᱫᱩᱱᱤᱭᱟᱹ, ᱥᱮᱨᱢᱟ ᱥᱟᱹᱲᱤᱢ ᱟᱥᱢᱟᱱ ᱮᱸᱜᱮᱞ ᱨᱮ᱾ ᱚᱠᱛᱚ ᱯᱟᱨᱚᱢᱚᱜ ᱴᱤᱠ ᱴᱤᱠ, ᱡᱤᱭᱚᱱᱮ ᱞᱟᱸᱫᱟᱭ ᱯᱷᱤᱠ ᱯᱷᱤᱠ, ᱵᱟᱝ ᱛᱤᱨᱯᱤᱛᱚᱜᱼᱟ ᱟᱥ᱾ ᱯᱟᱸᱡᱟᱹᱧ ᱢᱮ ᱵᱩᱨᱩ ᱡᱷᱟᱨᱱᱟ ᱦᱮᱢᱟᱞ ᱩᱢᱩᱞ ᱦᱤᱸᱥᱤᱫ ᱦᱚᱭ ᱨᱮ, ᱠᱩᱭᱞᱤ ᱯᱤᱭᱳ ᱞᱤᱯᱤ ᱥᱩᱜᱤ ᱨᱟᱹᱲ ᱨᱮ, ᱵᱩᱨᱩ ᱟᱧᱪᱟᱨ ᱨᱮ ᱨᱟᱦᱟᱧ ᱨᱟᱣᱟᱣ, ᱛᱮᱛᱟᱝ ᱡᱤᱣᱤ ᱢᱚᱱ ᱱᱚᱸᱰᱤᱧ ᱵᱚᱫᱷᱟᱣ, ᱨᱟᱦᱟ ᱡᱚᱲᱟᱣ ᱡᱚᱲᱟᱣ ᱞᱮᱣᱮᱨ ᱠᱚᱫᱚ, ᱚᱸᱰᱤᱧ ᱜᱟᱜᱽᱞᱟᱝ ᱡᱤᱭᱚᱱ ᱢᱟᱞᱟ᱾ ᱟᱞᱚᱢ ᱯᱟᱸᱡᱟᱧᱟ ᱢᱚᱴ, ᱢᱚᱱᱫᱤᱨ, ᱢᱚᱠᱠᱟ, ᱢᱚᱥᱡᱤᱫ, ᱜᱤᱨᱡᱟ, ᱜᱚᱨᱟᱢ, ᱛᱷᱟᱱ, ᱵᱟᱛᱷᱟᱱ ᱨᱮ᱾ ᱧᱩᱛᱟᱹᱛ ᱦᱚᱨ ᱨᱮᱢ ᱪᱷᱟᱸᱫᱟ ᱢᱚᱞᱚᱝ ᱦᱚᱸ ᱢᱚᱞᱚᱝ ᱨᱚᱪᱚ ᱫᱚ ᱵᱟᱝ ᱥᱩᱢᱟᱹᱱᱚᱜᱼᱟ ᱢᱚᱱ᱾ ᱯᱟᱸᱡᱟᱧ ᱢᱮ ᱢᱟᱹᱱᱢᱤ ᱵᱟᱠᱷᱳᱞ ᱨᱮ, ᱵᱟᱵᱟ ᱩᱢᱩᱞ ᱨᱮ, ᱟᱭᱳ ᱠᱚᱞᱮ ᱨᱮ, ᱟᱢᱟᱜ ᱚᱱᱛᱚᱨ ᱨᱮᱭᱟᱜ ᱠᱚᱴᱷᱟ ᱚᱲᱟᱜ ᱨᱮ, ᱡᱤᱣᱤ ᱡᱩᱰᱟᱹᱥᱤ ᱯᱚᱴᱚᱢ ᱠᱤᱭᱟᱹ, ᱢᱚᱦᱚᱠ ᱥᱚᱛᱮ ᱟᱫᱟᱭ ᱡᱤᱣᱤ ᱢᱚᱱᱮ, ᱥᱟᱹᱜᱩᱱ ᱥᱩᱯᱟᱹᱲᱤ ᱫᱚᱲᱚᱢ ᱟᱛᱮ, ᱥᱟᱹᱜᱩᱱ ᱜᱤᱨᱟᱹ ᱚᱸᱰᱮᱧ ᱛᱚᱯ ᱠᱟᱱ᱾ ᱟᱞᱚᱢ ᱯᱟᱸᱡᱟᱧᱟ ᱴᱟᱠᱟ ᱯᱚᱭᱥᱟ, ᱫᱷᱚᱱ ᱫᱩᱨᱤᱵ, ᱥᱟᱡᱽ ᱵᱟᱡᱽ, ᱡᱚᱢᱟᱜ ᱧᱩᱣᱟᱜ ᱨᱮ᱾ ᱞᱟᱞᱚᱪ ᱞᱟᱞᱦᱟᱣ ᱞᱟᱥᱮᱨᱚᱜ, ᱛᱚᱯᱚᱞ ᱢᱚᱱᱮ ᱛᱚᱯᱟᱜᱚᱜ, ᱵᱟᱝ ᱡᱤᱭᱟᱹᱲᱚᱜᱼᱟ ᱡᱤᱣᱤ᱾ ᱯᱟᱸᱡᱟᱧ ᱢᱮ ᱥᱟᱹᱜᱟᱹᱭ ᱥᱩᱛᱟᱹᱢ ᱨᱮ, ᱫᱚᱝ, ᱞᱟᱜᱽᱲᱮ, ᱵᱟᱦᱟ, ᱥᱚᱦᱨᱟᱭ, ᱯᱮᱲᱟ, ᱯᱟᱹᱲᱦᱟᱹ, ᱵᱷᱟᱹᱭ, ᱵᱷᱟᱭᱟᱛ, ᱦᱚᱲ ᱦᱚᱯᱚᱱᱟᱜ ᱫᱩᱞᱟᱹᱲ ᱨᱮ᱾ ᱥᱤᱵᱤᱞ ᱥᱚᱦᱟᱜ ᱥᱟᱹᱜᱟᱹᱭ ᱛᱟᱞᱟ, ᱦᱤᱥᱠᱤ ᱰᱤᱜᱤᱨ ᱠᱷᱤᱞᱰᱩ ᱮᱱᱮᱡ, ᱧᱚᱦᱚᱲ ᱧᱚᱦᱚᱲ ᱛᱤᱨᱭᱳ ᱵᱟᱱᱟᱢ, ᱨᱟᱦᱟ ᱡᱚᱲᱟᱣ ᱨᱮ ᱢᱮᱱᱟᱹᱧᱟ ᱤᱧ᱾ ᱡᱚᱦᱟᱨ᱾ ᱡᱚᱛᱚ ᱜᱮᱛᱟᱵᱚᱱ ᱯᱨᱚᱠᱨᱤᱛᱤ ᱠᱮᱱᱫᱨᱤᱠ ᱟᱪᱟᱨ ᱵᱮᱣᱦᱟᱨ᱾ ᱡᱮ ᱦᱤᱞᱳᱜ ᱯᱨᱚᱠᱨᱤᱛᱤ ᱵᱟᱧᱪᱟᱣ ᱛᱟᱦᱮᱱᱟ, ᱟᱵᱚᱱᱟᱜ ᱟᱪᱟᱨ ᱵᱮᱣᱦᱟᱨ ᱥᱮᱨᱣᱟ ᱵᱟᱧᱪᱟᱣ ᱛᱟᱦᱮᱱᱟ᱾ ᱚᱱᱟ ᱟᱫ ᱞᱮᱱᱠᱷᱟᱱ ᱟᱵᱚᱣᱟᱜ ᱯᱟᱹᱛᱭᱟᱹᱣ ᱦᱚᱸ ᱟᱫᱚᱜᱼᱟ, ᱟᱪᱟᱨ ᱵᱮᱣᱦᱟᱨ ᱡᱚᱛᱚ ᱟᱫᱚᱜᱼᱟ᱾ ᱢᱩᱪᱟᱹᱫ ᱨᱮ ᱥᱟᱱᱟᱢ ᱠᱚ ᱟᱨᱦᱚᱸ ᱢᱤᱫ ᱫᱷᱟᱣ ᱜᱩᱱ ᱢᱟᱱᱟᱣ ᱡᱚᱦᱟᱨ᱾ ᱟᱨ ᱤᱧ ᱨᱮᱱ ᱟᱹᱭᱩᱨᱤᱭᱟᱹ ᱠᱚ, ᱩᱱᱠᱩ ᱴᱷᱮᱱ ᱫᱚ ᱤᱱᱟᱹᱜ ᱜᱤᱧ ᱢᱮᱱᱟ, ᱮᱦᱚ ᱮᱦᱚ ᱞᱟᱣᱨᱤᱭᱟᱹ ᱚᱠᱟ ᱫᱤᱥᱚᱢ ᱥᱟᱹᱨᱤᱭᱟ, ᱤᱫᱤ ᱛᱮᱦᱚᱸ ᱤᱫᱤᱧ ᱢᱮ, ᱤᱧ ᱫᱚ ᱚᱸᱰᱮ᱾ ᱟᱹᱰᱤ ᱟᱹᱰᱤ ᱥᱟᱨᱦᱟᱣ᱾ ᱱᱟᱯᱟᱭ ᱚᱱᱚᱬᱦᱮ ᱛᱟᱞᱟᱛᱮ ᱟᱵᱚᱣᱟᱜ ᱠᱟᱛᱷᱟᱭ ᱢᱩᱪᱟᱹᱫ ᱠᱮᱫᱟ ᱢᱟᱱᱚᱛᱟᱱ ᱯᱮᱲᱟ, ᱟᱵᱚᱨᱮᱱ ᱚᱱᱚᱞ ᱦᱮᱢᱵᱨᱚᱢ ᱜᱚᱢᱠᱮ᱾ ᱟᱵᱚᱛᱮ ᱱᱩᱭ ᱫᱚ ᱟᱹᱰᱤ ᱵᱟᱹᱲᱛᱤ ᱠᱟᱛᱷᱟ ᱵᱟᱝ ᱞᱟᱹᱭ ᱠᱟᱛᱮ ᱢᱟᱨᱟᱝ ᱠᱟᱛᱷᱟ, ᱥᱮᱞᱯᱷ ᱨᱮᱥᱯᱮᱠᱴ ᱨᱮᱱᱟᱜ ᱠᱟᱛᱷᱟᱭ ᱞᱟᱹᱭ ᱠᱮᱫ ᱛᱟᱵᱚᱱᱟ᱾ ᱚᱱᱟ ᱡᱤᱱᱤᱥᱴᱟ ᱱᱤᱡᱮ ᱛᱟᱞᱟᱨᱮ ᱛᱟᱦᱮᱱ ᱠᱷᱟᱱ ᱜᱮ ᱟᱢᱛᱮ ᱟᱢᱟᱜ ᱜᱚᱨᱚᱵᱽ, ᱟᱢᱟᱜ ᱡᱟᱦᱟᱸ ᱢᱟᱹᱱ, ᱚᱱᱟ ᱫᱚᱢ ᱧᱟᱢ ᱛᱟᱢᱟ᱾ ᱟᱹᱰᱤ ᱟᱹᱰᱤ ᱥᱟᱨᱦᱟᱣ᱾ ᱱᱤᱛᱚᱜ ᱟᱠᱷᱲᱟ ᱨᱮᱱ ᱯᱮᱲᱟ, ᱟᱨ ᱢᱤᱫ ᱯᱮᱲᱟ, ᱯᱩᱨᱩᱫᱷᱩᱞ ᱯᱮᱲᱟ ᱢᱟᱱᱚᱛᱟᱱ ᱱᱚᱵᱤᱱ ᱵᱮᱥᱨᱟ ᱜᱚᱢᱠᱮ ᱴᱷᱮᱱᱤᱧ ᱱᱮᱦᱚᱨᱚᱜᱼᱟ, ᱫᱮ ᱟᱢᱟᱜ ᱫᱟᱢᱟᱱ ᱠᱟᱛᱷᱟ, ᱯᱮᱲᱟ ᱥᱟᱸᱫᱮᱥ ᱠᱷᱟᱴᱚ ᱢᱟᱪᱷᱟ ᱟᱸᱡᱚᱢ ᱥᱚᱫᱚᱨ ᱟᱞᱮᱭᱟ᱾